ᱟᱯᱮᱭᱟᱜ ᱵᱚᱦᱚᱜ ᱵᱷᱤᱛᱟᱹᱨ ᱵᱚᱞᱚᱱ ᱥᱟᱱᱟᱧ ᱠᱟᱱᱟ᱾ ᱥᱮᱛᱟ ᱥᱩᱠᱨᱤ ᱞᱮᱠᱟ ᱢᱮᱱᱟᱜ ᱯᱮᱭᱟ, ᱟᱯᱮ ᱦᱚᱲ ᱵᱮᱱᱟᱣ ᱥᱟᱱᱟᱧ ᱠᱟᱱᱟ᱾ ᱟᱯᱮ ᱡᱩᱢᱤᱫ ᱠᱟᱛᱮ ᱵᱷᱟᱨᱚᱛ ᱨᱮᱱ ᱟᱹᱫᱤᱵᱟᱹᱥᱤ ᱵᱟᱧᱪᱟᱣ ᱥᱟᱱᱟᱧ ᱠᱟᱱᱟ᱾ ᱟᱯᱮ ᱞᱮᱠᱟᱜᱮ ᱜᱚᱴᱟ ᱢᱮᱱᱟᱜ ᱠᱚᱣᱟ, ᱵᱩᱡᱷᱟᱹᱣᱮᱫᱼᱟ ᱪᱮ? ᱛᱚ ᱤᱧ ᱫᱟᱬᱟ ᱫᱟᱬᱟ ᱠᱟᱛᱮᱧ ᱵᱟᱰᱟᱭ ᱟᱠᱟᱫᱼᱟ ᱡᱮ ᱥᱟᱸᱜᱮ ᱥᱟᱱᱛᱟᱲ ᱟᱹᱛᱩ ᱨᱤᱱ ᱥᱟᱱᱛᱟᱲ ᱢᱟᱹᱡᱷᱤ ᱵᱟᱵᱟ ᱠᱚᱫᱚ ᱵᱟᱠᱚ ᱚᱞ ᱯᱟᱲᱦᱟᱣ᱾ ᱢᱟᱹᱡᱷᱤ ᱵᱟᱵᱟ, ᱟᱵᱚ ᱵᱟᱵᱚ ᱡᱩᱢᱤᱫ ᱞᱮᱱᱠᱷᱟᱱ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚ ᱨᱮᱡ ᱪᱟᱵᱟ ᱵᱚᱣᱟ᱾ ᱟᱵᱚᱨᱤᱱ ᱦᱚᱲ ᱮᱴᱟᱜ ᱫᱷᱚᱨᱚᱢ ᱨᱮᱠᱚ ᱥᱮᱱ ᱪᱟᱵᱟᱜᱼᱟ᱾ ᱟᱨ ᱟᱢ ᱢᱟᱹᱡᱷᱤ ᱵᱟᱵᱟ ᱟᱨ ᱱᱟᱭᱠᱮ ᱦᱚᱸᱵᱤᱱ ᱟᱫᱚᱜᱼᱟ᱾ ᱫᱷᱚᱨᱚᱢ ᱟᱫ ᱞᱮᱱᱠᱷᱟᱱ ᱟᱹᱵᱤᱱ ᱨᱤᱱ ᱯᱨᱚᱡᱟ ᱦᱚᱸᱛᱚ ᱠᱚ ᱜᱟᱭᱟᱵᱚᱜᱼᱟ ᱮᱴᱟᱜ ᱫᱷᱚᱨᱚᱢ ᱨᱮ᱾ ᱟᱹᱵᱤᱱ ᱦᱚᱸᱵᱤᱱ ᱜᱩᱡᱩᱜᱼᱟ, ᱟᱞᱮ ᱦᱚᱸᱞᱮ ᱜᱩᱡᱩᱜᱼᱟ᱾ ᱯᱟᱹᱦᱤᱞᱟ ᱛᱟᱠᱟᱛ ᱫᱚᱠᱚ ᱢᱮᱛᱟᱜᱼᱟ ᱡᱚᱱ ᱥᱚᱠᱛᱤ᱾ ᱢᱟᱱᱮ ᱵᱤᱦᱟᱨ ᱨᱮ 5,76,000 ᱦᱚᱲ ᱢᱮᱱᱟᱜ ᱯᱮᱭᱟ᱾ ᱯᱟᱴᱱᱟ ᱜᱟᱱᱫᱷᱤ ᱢᱚᱭᱫᱟᱱ ᱯᱮ ᱥᱮᱱ ᱟᱠᱟᱱ ᱠᱷᱟᱱ ᱵᱟᱯᱮ ᱥᱟᱦᱚᱵᱼᱟ᱾ ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱡᱟᱦᱟᱸᱭ ᱟᱹᱫᱤᱵᱟᱹᱥᱤ ᱠᱚ ᱡᱩᱢᱤᱫ ᱠᱟᱛᱮ ᱵᱟᱧᱪᱟᱣ ᱥᱟᱱᱟᱭ ᱠᱟᱱᱟ, ᱟᱨ ᱮᱴᱟᱜ ᱪᱤᱞᱤ ᱱᱮᱛᱟ ᱦᱚᱸ ᱱᱚᱣᱟ ᱠᱚᱫᱚ ᱵᱟᱠᱚ ᱜᱟᱞᱢᱟᱨᱟᱣᱟ᱾ ᱮᱴᱟᱜ ᱱᱮᱛᱟ ᱫᱚ ᱴᱟᱠᱟ ᱯᱩᱭᱥᱟᱹ ᱠᱚ ᱮᱢᱚᱜᱼᱟ, ᱡᱚᱢ ᱧᱩ, ᱮᱱᱮᱡ ᱥᱮᱨᱮᱧ, ᱯᱷᱩᱴᱵᱚᱞ ᱢᱮᱪ, ᱢᱮᱞᱟ ᱯᱟᱛᱟ ᱠᱚ ᱞᱟᱜᱟᱣᱟ ᱟᱨ ᱠᱚ ᱨᱩᱣᱟᱹᱲᱟ᱾ ᱤᱧ ᱫᱚ ᱚᱱᱟ ᱠᱚ ᱞᱟᱹᱜᱤᱫ ᱫᱚ ᱵᱟᱹᱧ ᱦᱮᱡ ᱟᱠᱟᱱᱟ᱾ ᱤᱧ ᱟᱯᱮ ᱵᱩᱡᱷᱟᱹᱣ ᱞᱟᱹᱜᱤᱫ ᱤᱧ ᱦᱮᱡ ᱟᱠᱟᱱᱟ, ᱱᱩᱠᱩ ᱱᱮᱛᱟ ᱠᱚᱦᱚᱸ ᱟᱨ ᱟᱯᱮ ᱠᱚᱦᱚᱸ, ᱡᱮ ᱟᱵᱚ ᱟᱹᱫᱤᱵᱟᱹᱥᱤ ᱠᱟᱱᱟ ᱵᱚ, ᱟᱵᱚ ᱦᱚᱸᱵᱚ ᱡᱩᱢᱤᱫ ᱞᱮᱱᱠᱷᱟᱱ ᱟᱵᱚ ᱵᱚ ᱵᱟᱧᱪᱟᱜᱼᱟ᱾ ᱟᱪᱪᱷᱟ, ᱟᱵᱷᱤ ᱤᱫᱷᱟᱨ ᱫᱷᱮᱭᱟᱱ ᱫᱚ, ᱦᱟᱸ᱾ ᱤᱧ ᱠᱟᱛᱷᱟᱧ ᱮᱦᱚᱵ ᱠᱮᱜᱼᱟ ᱡᱮ ᱟᱵᱚᱨᱤᱱ ᱥᱟᱸᱜᱮ ᱦᱚᱲ ᱫᱚ ᱟᱹᱛᱩ ᱨᱮᱜᱮ ᱢᱮᱱᱟᱜ ᱠᱚᱣᱟ᱾ ᱟᱹᱛᱩ ᱨᱮ ᱦᱚᱲ ᱠᱚ ᱡᱩᱢᱤᱫ ᱞᱮᱱᱠᱷᱟᱱ ᱠᱤᱥᱟᱱᱜᱚᱸᱡᱽ ᱡᱤᱞᱟᱹ ᱨᱮᱦᱚᱸ ᱠᱚ ᱡᱩᱢᱤᱫᱚᱜᱼᱟ᱾ ᱵᱤᱦᱟᱨ ᱨᱤᱱ 5,76,000 ᱟᱹᱫᱤᱵᱟᱹᱥᱤ ᱦᱚᱸᱠᱚ ᱡᱩᱢᱤᱫᱚᱜᱼᱟ᱾ ᱞᱮᱠᱤᱱ ᱚᱠᱟ ᱟᱹᱛᱩ ᱨᱮᱦᱚᱸ ᱟᱹᱫᱤᱵᱟᱹᱥᱤ ᱡᱩᱢᱤᱫ ᱵᱟᱹᱱᱩᱜ ᱠᱚᱣᱟ᱾ ᱠᱟᱨᱚᱱ ᱚᱠᱟ ᱟᱹᱛᱩ ᱨᱮᱦᱚᱸ ᱦᱟᱥᱟ ᱵᱷᱟᱥᱟ ᱵᱟᱧᱪᱟᱣ ᱨᱮᱭᱟᱜ ᱜᱟᱞᱢᱟᱨᱟᱣ ᱵᱟᱹᱱᱩᱜᱼᱟ᱾ ᱚᱠᱟ ᱟᱹᱛᱩ ᱨᱤᱱ ᱢᱟᱹᱡᱷᱤ ᱵᱟᱵᱟ ᱦᱚᱸ ᱱᱚᱣᱟ ᱞᱟᱹᱜᱤᱫ ᱢᱤᱴᱤᱝ ᱜᱟᱞᱢᱟᱨᱟᱣ ᱵᱟᱠᱚ ᱥᱟᱯᱲᱟᱣ ᱟᱠᱟᱫ᱾ ᱛᱚ ᱱᱚᱣᱟ ᱵᱚ ᱥᱟᱯᱲᱟᱣᱟ᱾ ᱟᱫᱚ ᱤᱧᱤᱧ ᱠᱩᱞᱤ ᱠᱮᱫ ᱯᱮᱭᱟ ᱡᱮ ᱢᱟᱹᱡᱷᱤ ᱵᱟᱵᱟ ᱠᱚ ᱱᱚᱣᱟ ᱞᱟᱹᱜᱤᱫ ᱟᱹᱛᱩ ᱨᱤᱱ ᱦᱚᱲ ᱪᱮᱫᱟᱜ ᱦᱚᱦᱚ ᱠᱟᱛᱮ ᱜᱟᱞᱢᱟᱨᱟᱣ ᱵᱟᱠᱚ ᱥᱟᱯᱲᱟᱣ ᱞᱟᱜᱼᱟ? ᱢᱟᱥᱮ ᱡᱟᱦᱟᱸᱭ ᱢᱤᱫ ᱵᱟᱨ ᱦᱚᱲ ᱞᱟᱹᱭ ᱯᱮ᱾ बताना होगा, क्योंकि आप लोग सब गांव से आए हैं। हाँ, बताइए। ऐसा वाला और एक ठो है। अरे, ऐसा वाला और एक ठो है तो उसको दोगे ना। बोलो, लो। ᱟᱵᱚ ᱟᱛᱳ ᱨᱮ ᱡᱟ ᱢᱟᱹᱡᱷᱤ ᱦᱟᱲᱟᱢ ᱠᱚ ᱢᱮᱱᱟᱜ ᱠᱚᱣᱟ, ᱱᱩᱠᱩ ᱫᱚ ᱮᱠᱮᱱ ᱵᱩᱞᱩᱜ ᱢᱟᱹᱡᱷᱤ ᱠᱟᱱᱟ ᱠᱚ᱾ ᱱᱩᱠᱩ ᱫᱚ ᱟᱵᱚᱣᱟᱜ ᱥᱚᱢᱟᱡᱽ ᱫᱚ ᱵᱟᱠᱚ ᱵᱟᱧᱪᱟᱣ ᱫᱟᱲᱮᱭᱟᱜᱼᱟ᱾ ᱪᱤᱠᱟᱹᱛᱮ ᱱᱩᱠᱩ ᱫᱚ ᱵᱩᱞᱩᱜ ᱢᱟᱹᱡᱷᱤ ᱠᱟᱱᱟ ᱠᱚ, ᱱᱩᱠᱩ ᱫᱚ ᱥᱚᱝᱵᱤᱫᱷᱟᱱ ᱨᱮᱭᱟᱜ ᱠᱟᱛᱷᱟ ᱵᱟᱠᱚ ᱵᱟᱲᱟᱭᱟ᱾ ᱱᱚᱣᱟ ᱤᱭᱟᱹᱛᱮ ᱟᱵᱚᱣᱟᱜ ᱢᱟᱹᱡᱷᱤ ᱨᱮᱱ ᱥᱚᱢᱟᱡᱽ ᱨᱮ ᱢᱟᱱᱮ ᱫᱩᱯᱲᱩᱵ ᱫᱚ ᱵᱟᱝ ᱦᱩᱭᱩᱜ ᱠᱟᱱᱟ ᱟᱨ ᱜᱟᱞᱢᱟᱨᱟᱣ ᱫᱚ ᱵᱟᱝ ᱦᱩᱭᱩᱜ ᱠᱟᱱᱟ᱾ ᱥᱚᱝᱵᱤᱫᱷᱟᱱ ᱨᱮᱭᱟᱜ ᱠᱟᱛᱷᱟ ᱠᱚ ᱵᱟᱲᱟᱭ ᱠᱷᱟᱡ ᱟᱨ ᱵᱩᱞᱩᱜ ᱠᱚ ᱵᱟᱹᱜᱤ ᱞᱮᱠᱷᱟᱡ ᱥᱚᱢᱟᱡᱽ ᱦᱚᱸᱠᱚ ᱵᱟᱧᱪᱟᱣᱟ ᱟᱨ ᱥᱚᱝᱵᱤᱫᱷᱟᱱ ᱦᱚᱛᱮ ᱛᱮ ᱟᱵᱚᱣᱟᱜ ᱫᱷᱚᱨᱚᱢ ᱠᱳᱰ ᱟᱨ ᱥᱟᱱᱟᱢᱟᱜ ᱜᱮ ᱟᱵᱚ ᱡᱟᱹᱛᱤ ᱫᱷᱚᱨᱚᱢ ᱵᱚᱱ ᱵᱟᱧᱪᱟᱣ ᱫᱟᱲᱮᱭᱟᱜᱼᱟ᱾ ᱱᱤᱱᱟᱹᱜ ᱦᱟᱹᱵᱤᱡ ᱜᱤᱧ ᱨᱚᱲ ᱠᱮᱫᱟ, ᱡᱚᱦᱟᱨ᱾ ᱪᱤᱞᱤ ᱧᱩᱛᱩᱢ? ᱤᱧᱟᱹᱜ ᱵᱷᱳᱜᱮᱱ ᱥᱚᱨᱮᱱ, ᱤᱧ ᱫᱚ ᱥᱮᱸᱜᱮᱞ ᱢᱟᱹᱡᱷᱤ᱾ ᱪᱤᱞᱤ ᱢᱟᱹᱡᱷᱤ? ᱥᱮᱸᱜᱮᱞ ᱢᱟᱹᱡᱷᱤ᱾ ᱟᱨᱮ ᱧᱩᱛᱩᱢ? ᱵᱷᱳᱜᱮᱱ ᱥᱚᱨᱮᱱ᱾ ᱦᱳᱭ᱾ ᱤᱢᱟᱢᱜᱚᱸᱡᱽ ᱠᱚᱞᱚᱱᱤ ᱟᱹᱛᱩ ᱧᱩᱛᱩᱢ᱾ ᱵᱷᱳᱜᱮᱱ ᱥᱚᱨᱮᱱᱮ ᱢᱮᱱ ᱠᱮᱜᱼᱟ, ᱱᱩᱭ ᱫᱚ ᱥᱮᱸᱜᱮᱞ ᱢᱟᱹᱡᱷᱤ ᱦᱚᱸ ᱠᱟᱱᱟᱭ, ᱪᱮ ᱱᱩᱠᱩ ᱟᱹᱛᱩ ᱟᱹᱛᱩ ᱨᱤᱱ ᱢᱟᱹᱡᱷᱤ ᱢᱟᱠᱚ ᱵᱩᱞᱩᱜᱼᱟ ᱥᱚᱠᱛᱚ, ᱟᱨ ᱱᱚᱣᱟ ᱠᱟᱛᱷᱟ ᱠᱚ ᱵᱟᱠᱚ ᱵᱟᱰᱟᱭᱟ ᱦᱟᱥᱟ ᱵᱷᱟᱥᱟ ᱵᱟᱧᱪᱟᱣ ᱨᱮᱭᱟᱜ᱾ ᱛᱚ ᱵᱷᱳᱜᱮᱱ ᱡᱟᱦᱟᱸᱭ ᱢᱮᱱ ᱠᱮᱜᱼᱟ, ᱴᱷᱤᱠᱮ ᱢᱮᱱᱮᱜᱼᱟ ᱪᱮ ᱵᱟᱝᱜᱮ? ᱛᱤᱱᱟᱹᱜ ᱦᱚᱲ ᱯᱮ ᱢᱮᱱᱮᱜᱼᱟ ᱴᱷᱤᱠ ᱜᱮ ᱢᱮᱱ ᱟᱠᱟᱫ? ᱢᱟᱱᱮ ᱥᱟᱸᱜᱮ ᱢᱟᱹᱡᱷᱤ ᱠᱚᱫᱚ ᱠᱚ ᱵᱩᱞᱩᱜ ᱠᱟᱱᱟ᱾ बात सही है। ᱟᱨ ᱪᱮᱫ ᱠᱟᱨᱚᱱ? ᱢᱤᱫᱴᱟᱝ ᱫᱚ ᱵᱩᱞᱩᱜ᱾ ᱤᱧᱤᱧ ᱠᱩᱞᱤ ᱠᱮᱫ ᱯᱮᱭᱟ ᱡᱮ ᱟᱵᱚᱨᱤᱱ ᱟᱛᱳ ᱨᱤᱱ ᱢᱟᱹᱡᱷᱤ ᱵᱟᱵᱟ ᱠᱚ ᱟᱛᱳ ᱨᱤᱱ ᱦᱚᱲ ᱡᱩᱢᱤᱫ ᱠᱚ ᱞᱟᱹᱜᱤᱫ, ᱦᱟᱥᱟ ᱵᱷᱟᱥᱟ ᱫᱷᱚᱨᱚᱢ ᱵᱟᱧᱪᱟᱣ ᱞᱟᱹᱜᱤᱫ ᱪᱮᱫᱟᱜ ᱜᱟᱞᱢᱟᱨᱟᱣ ᱵᱟᱠᱚ ᱮᱦᱚᱵᱮᱜᱼᱟ? ᱛᱚ ᱵᱷᱚᱜᱮᱱᱮ ᱞᱟᱹᱭ ᱠᱮᱜᱼᱟ, ᱱᱩᱠᱩ ᱫᱚ ᱱᱚᱣᱟ ᱠᱚ ᱵᱟᱠᱚ ᱵᱟᱰᱟᱭᱟ, ᱠᱟᱨᱚᱱ ᱱᱩᱠᱩ ᱢᱟᱠᱚ ᱵᱩᱞᱩᱜᱼᱟ᱾ ᱟᱨ ᱟᱯᱮ ᱯᱮ ᱢᱮᱱᱮᱜᱼᱟ ᱴᱷᱤᱠ ᱠᱟᱛᱷᱟ ᱜᱮ᱾ ᱟᱨ ᱪᱮᱫ ᱠᱟᱨᱚᱱ ᱦᱩᱭ ᱫᱟᱲᱮᱭᱟᱜᱼᱟ? ᱟᱯᱮ ᱦᱚᱸ ᱜᱚᱡ ᱦᱚᱲ ᱞᱮᱠᱟᱜᱤᱧ ᱵᱩᱡᱷᱟᱹᱣᱮᱫ ᱯᱮᱭᱟ᱾ ᱟᱛᱩ ᱠᱷᱚᱡ ᱯᱮ ᱦᱮᱡ ᱟᱠᱟᱱᱟ ᱪᱮ ᱵᱩᱨᱩ ᱠᱚᱨᱮ ᱠᱷᱚᱡ? आप लोग जंगल से आया है क्या? आपका गांव का माझी बाबा बुल होता है कि नहीं, पढ़ा लिखा है कि नहीं, संविधान कानून जानता है कि नहीं, ये आपको मालूम नहीं है? तो बोलने नहीं सकता है। देखो, ᱟᱯᱮ ᱤᱧ ᱤᱪᱪᱷᱟᱹᱭᱮᱫᱟᱹᱧ ᱟᱯᱮ ᱯᱮ ᱨᱚᱲᱟ᱾ ᱱᱚᱣᱟ ᱠᱟᱛᱷᱟ ᱫᱚ ᱟᱯᱮ ᱨᱚᱲ ᱫᱟᱲᱮᱭᱟᱜ ᱫᱚᱨᱠᱟᱨ᱾ ᱡᱮᱛᱮ ᱟᱹᱛᱩ ᱨᱮᱜᱮ ᱢᱟᱹᱡᱷᱤ ᱵᱟᱵᱟ ᱢᱮᱱᱟᱜ ᱠᱚᱣᱟ, ᱟᱨ ᱟᱯᱮ ᱡᱮᱛᱮ ᱟᱹᱛᱩ ᱠᱷᱚᱡ ᱜᱮᱯᱮ ᱦᱮᱡ ᱟᱠᱟᱱᱟ᱾ ᱟᱨ ᱤᱧ ᱱᱤᱛ ᱡᱟᱦᱟᱸ ᱜᱟᱞᱢᱟᱨᱟᱣ ᱤᱧ ᱮᱦᱚᱵ ᱟᱠᱟᱫᱼᱟ, ᱫᱮᱠᱷᱚ, ᱱᱚᱰᱮ ᱟᱹᱰᱤ ᱜᱟᱱ ᱠᱚ ᱵᱷᱟᱥᱚᱱ ᱠᱮᱜᱼᱟ, ᱤᱧ ᱫᱚ ᱵᱟᱹᱧ ᱵᱷᱟᱥᱚᱱᱮᱜᱼᱟ, ᱟᱯᱮ ᱥᱟᱞᱟᱜ ᱤᱧ ᱜᱟᱞᱢᱟᱨᱟᱣ ᱠᱟᱱᱟ᱾ ᱟᱯᱮᱭᱟᱜ ᱵᱚᱦᱚᱜ ᱵᱷᱤᱛᱟᱹᱨ ᱵᱚᱞᱚᱱ ᱥᱟᱱᱟᱧ ᱠᱟᱱᱟ᱾ ᱥᱮᱛᱟ ᱥᱩᱠᱨᱤ ᱞᱮᱠᱟ ᱢᱮᱱᱟᱜ ᱯᱮᱭᱟ, ᱟᱯᱮ ᱦᱚᱲ ᱵᱮᱱᱟᱣ ᱥᱟᱱᱟᱧ ᱠᱟᱱᱟ, ᱟᱯᱮ ᱡᱩᱢᱤᱫ ᱠᱟᱛᱮ ᱵᱷᱟᱨᱚᱛ ᱨᱮᱱ ᱟᱹᱫᱤᱵᱟᱹᱥᱤ ᱵᱟᱧᱪᱟᱣ ᱥᱟᱱᱟᱧ ᱠᱟᱱᱟ᱾ ᱟᱯᱮ ᱞᱮᱠᱟᱜᱮ ᱜᱚᱴᱟ ᱢᱮᱱᱟᱜ ᱠᱚᱣᱟ, ᱵᱩᱡᱷᱟᱹᱣᱮᱫᱼᱟ ᱪᱮ ᱯᱮ? ᱛᱚ ᱤᱧ ᱫᱟᱬᱟ ᱫᱟᱬᱟ ᱠᱟᱛᱮᱧ ᱵᱟᱰᱟᱭ ᱟᱠᱟᱫᱼᱟ ᱡᱮ ᱥᱟᱸᱜᱮ ᱥᱟᱱᱛᱟᱲ ᱟᱹᱛᱩ ᱨᱤᱱ ᱥᱟᱱᱛᱟᱲ ᱢᱟᱹᱡᱷᱤ ᱵᱟᱵᱟ ᱠᱚᱫᱚ ᱵᱟᱠᱚ ᱚᱞ ᱯᱟᱲᱦᱟᱣ ᱟᱠᱟᱱᱟ, ᱵᱩᱞᱩᱜ ᱟᱠᱚ, ᱥᱚᱝᱵᱤᱫᱷᱟᱱ ᱠᱟᱹᱱᱩᱱ ᱵᱟᱠᱚ ᱵᱟᱰᱟᱭᱟ᱾ ᱟᱨ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ, ᱚᱱᱟ ᱢᱟ ᱛᱟᱹᱦᱩ ᱵᱟᱠᱚ ᱵᱟᱧᱪᱟᱣᱟ᱾ ᱠᱷᱟᱹᱞᱤ ᱪᱮᱫ ᱠᱚ ᱵᱟᱰᱟᱭᱟ? ᱦᱚᱲ ᱵᱚ ᱰᱟᱸᱰᱚᱢ ᱠᱚᱣᱟ, ᱯᱟᱹᱣᱨᱟᱹ ᱵᱚ ᱧᱩᱭᱟ, ᱦᱚᱲ ᱵᱚ ᱥᱟᱢᱟᱡᱤᱠ ᱵᱚᱦᱤଷ୍ᱠᱟᱨ ᱠᱚᱣᱟ, ᱦᱚᱲ ᱵᱚ ᱰᱟᱹᱱ ᱠᱚᱣᱟ, ᱵᱷᱳᱴ ᱵᱚ ᱠᱤᱨᱤᱧ ᱟᱹᱠᱷᱨᱤᱧᱟ, ᱟᱨ ᱥᱚᱠᱛᱚ ᱵᱚ ᱨᱩᱢᱩᱜᱼᱟ ᱟᱨ ᱵᱚ ᱵᱩᱞᱩᱜᱼᱟ᱾ यही सब जानता है᱾ ᱟᱨ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ᱾ लेकिन गांव-गांव का आदिवासी को एकता बनाएंगे और आदिवासी का आसा भाषा बचाएंगे, ये काम ये लोग अभी तक नहीं किया। तो ᱟᱵᱚ ᱱᱤᱛ ᱵᱷᱟᱨᱚᱛ ᱨᱤᱱ ᱟᱹᱫᱤᱵᱟᱹᱥᱤ ᱡᱩᱫᱤ ᱵᱟᱪᱟᱜ ᱥᱟᱱᱟ ᱵᱚᱣᱟ, ᱤᱱᱟᱹᱠᱷᱟᱱ ᱮᱠᱛᱟ ᱵᱟᱱᱟᱱᱟ ᱦᱳᱜᱟ᱾ ᱚᱱᱟ ᱜᱮᱛᱚ ᱮᱦᱚᱵ ᱨᱮᱯᱮ ᱢᱮᱱ ᱞᱟᱜᱼᱟ᱾ ᱟᱨ एकता बनाना होगा तो पहले गांव में एकता बनाना होगा। गांव-गांव में आदमी एकता होगा तो पूरा ब्लॉक में, जिला में एकता हो जाएगा, तो ᱫᱤᱥᱚᱢ में भी एकता हो जाएगा। बिहार में अभी गिनती हुआ 5,76,000 आदिवासी हो, तो 5,76,000 आदिवासी ᱦᱟᱥᱟ ᱵᱷᱟᱥᱟ ᱡᱟᱹᱛᱤ ᱫᱷᱚᱨᱚᱢ रोजगार बचाने के लिए रोड और रेल में आ जाएगा तो सरकार सुनेगा कि नहीं? 5 लाख 76 तो बहुत ज़्यादा है ना जी। तो वो 5 लाख 76 अभी नहीं आएगा। जैसे किशनगंज में 50,000 आदिवासी है, तो अभी आप लोग 500 भी नहीं आएगा। क्योंकि वो जो 50,000 है आदिवासी, उसको ये सब नहीं चाहिए, ᱦᱟᱺᱲᱤᱭᱟ ᱫᱟᱨᱩ चाहिए, नाचना गाना, फुटबॉल मैच, ᱢᱮᱞᱟ ᱯᱟᱛᱟ᱾ ᱛᱚ ᱤᱱᱟᱹ ᱠᱷᱟᱱ ᱡᱩᱢᱤᱫᱚᱜ ᱨᱮᱭᱟᱜ ᱤᱧ ᱥᱮᱫ ᱠᱷᱚᱡ ᱯᱟᱹᱦᱤᱞᱟ ᱥᱚᱢᱟᱫᱷᱟᱱ ᱫᱚ ᱱᱚᱣᱟ ᱠᱟᱱᱟ, ᱟᱯᱮ ᱟᱹᱛᱩ ᱨᱮ, ᱟᱪᱪᱷᱟ, ᱢᱟᱲᱟᱝ ᱤᱧ ᱟᱨᱦᱚᱸᱧ ᱠᱩᱞᱤᱭᱮᱫ ᱯᱮᱭᱟ, ᱟᱯᱮ ᱡᱩᱢᱤᱫᱚᱜ ᱥᱟᱱᱟᱭᱮᱫ ᱯᱮᱭᱟ ᱪᱮ ᱵᱟᱝᱜᱮ? ᱥᱟᱱᱟᱭᱮᱫ ᱯᱮᱭᱟ? ᱪᱮᱫ ᱞᱟᱹᱜᱤᱫ ᱡᱩᱢᱤᱫᱚᱜ ᱥᱟᱱᱟᱭᱮᱫ ᱯᱮᱭᱟ? ᱦᱟᱺᱰᱤ ᱧᱩ ᱞᱟᱹᱜᱤᱫ? ᱪᱮᱫ ᱞᱟᱹᱜᱤᱫ? ᱵᱟᱧᱪᱟᱜ ᱞᱟᱹᱜᱤᱫ᱾ ᱵᱟᱧᱪᱟᱜ ᱞᱟᱹᱜᱤᱫ, ᱦᱟᱥᱟ ᱵᱷᱟᱥᱟ ᱠᱚ ᱡᱤᱛᱠᱟᱹᱨ ᱞᱟᱹᱜᱤᱫ᱾ ᱴᱷᱤᱠ ᱦᱮ? ᱛᱚ ᱟᱹᱛᱩ ᱨᱤᱱᱤᱡ ᱤᱧᱡᱤᱱ ᱢᱟᱹᱡᱷᱤ ᱵᱟᱵᱟ ᱡᱩᱫᱤ ᱜᱚᱲᱚ ᱟᱯᱮᱭᱟᱭ, ᱤᱱᱟᱹᱠᱷᱟᱱ ᱩᱱᱤᱜᱮ ᱟᱯᱮ ᱡᱩᱢᱤᱫ ᱫᱟᱲᱮᱭᱟᱯᱮᱭᱟᱭ ᱞᱟᱜᱮ᱾ ᱟᱯᱮᱧ ᱞᱟᱹᱭᱟᱫ ᱯᱮ ᱞᱮᱠᱟ, ᱢᱟᱹᱡᱷᱤ ᱵᱟᱵᱟ ᱡᱩᱫᱤ ᱵᱩᱡᱷᱟᱹᱣᱟᱭ ᱡᱮ ᱦᱟᱥᱟ ᱵᱷᱟᱥᱟ ᱡᱟᱹᱛᱤ ᱫᱷᱚᱨᱚᱢ बचाना पड़ेगा, नहीं तो मरेंगे, और बचाने के लिए गांव का एकता बनाना पड़ेगा, और गांव का सबको बुलाएगा, जो नहीं आएगा, एक आदमी पर 1000 का ᱰᱟᱸᱰᱚᱢ जुर्माना लगाएगा, तो काम आसान हो जाएगा। मान लिया किशनगंज में कितना संथाल गांव होगा, किशनगंज में अंदाज? ᱚᱱᱟ ᱦᱚᱸ ᱵᱟᱯᱮ ᱵᱟᱰᱟᱭᱟ, ᱟᱯᱮᱭᱟᱜ ᱡᱤᱞᱟᱹ ᱨᱮ ᱛᱤᱱᱟᱹᱜ ᱟᱹᱛᱩ ᱢᱮᱱᱟᱜ? ᱦᱮᱸ, 250 ᱜᱟᱸᱣ᱾ ᱵᱤᱥᱣᱚᱱᱟᱛᱷ ᱴᱩᱰᱩ, ᱵᱤᱦᱟᱨ ᱯᱚᱱᱚᱛ ᱥᱮᱸᱜᱮᱞ ᱯᱨᱮᱥᱤᱰᱮᱱᱴ ᱮ ᱢᱮᱱᱮᱜᱼᱟ, 250 गांव है, 250। तो 250 ठो माझी बाबा है, तो 250 माझी बाबा हर गांव का लोगों को जमा करेगा, मीटिंग करेगा, तो यहाँ पर बहुत ज़्यादा आदमी जमा हो सकता है। माझी बाबा तय कर लेगा इंजन, तो डब्बा को खींचेगा ना जी। तो अभी इंजन ही सोया हुआ है दारू पी के, पौरे ᱧᱩ करके। तो हमारा पहला समाधान का सुझाव है कि सब माझी बाबा को आप लोग जाके बोलो कि माझी बाबा, ᱟᱵᱚ ᱵᱟᱵᱚ ᱡᱩᱢᱤᱫ ᱞᱮᱱᱠᱷᱟᱱ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚ ᱨᱮᱡ ᱪᱟᱵᱟ ᱵᱚᱣᱟ᱾ ᱟᱵᱚᱨᱤᱱ ᱦᱚᱲ ᱮᱴᱟᱜ ᱫᱷᱚᱨᱚᱢ ᱨᱮᱠᱚ ᱥᱮᱱ ᱪᱟᱵᱟᱜᱼᱟ᱾ ᱟᱨ ᱟᱢ ᱢᱟᱹᱡᱷᱤ ᱵᱟᱵᱟ ᱟᱨ ᱱᱟᱭᱠᱮ ᱦᱚᱸᱵᱤᱱ ᱟᱫᱚᱜᱼᱟ᱾ ᱫᱷᱚᱨᱚᱢ ᱟᱫ ᱞᱮᱱᱠᱷᱟᱱ ᱟᱹᱵᱤᱱ ᱨᱤᱱ ᱯᱨᱚᱡᱟ ᱦᱚᱸ ᱛᱚᱠᱚ ᱜᱟᱭᱟᱵᱚᱜᱼᱟ ᱮᱴᱟᱜ ᱫᱷᱚᱨᱚᱢ ᱨᱮ᱾ ᱟᱹᱵᱤᱱ ᱦᱚᱸᱵᱤᱱ ᱜᱩᱡᱩᱜᱼᱟ, ᱟᱞᱮ ᱦᱚᱸᱞᱮ ᱜᱩᱡᱩᱜᱼᱟ᱾ तो ᱟᱹᱵᱤᱱ ᱢᱟᱹᱡᱷᱤ ᱵᱟᱵᱟ गांव को एकता के लिए आप मदद करना होगा। ᱟᱢ ᱜᱚᱲᱚ ᱛᱮ ᱦᱩᱭᱩᱜᱼᱟ, ᱦᱚᱲ ᱦᱚᱦᱚ ᱠᱟᱛᱮ ᱱᱚᱣᱟ ᱜᱟᱞᱢᱟᱨᱟᱣ ᱛᱮ ᱦᱩᱭᱩᱜᱼᱟ᱾ ᱱᱚᱝᱠᱟ ᱢᱟᱹᱡᱷᱤ ᱵᱟᱵᱟ ᱠᱚ ᱢᱮᱱ ᱫᱚᱨᱠᱟᱨ ᱪᱮ ᱵᱟᱝᱜᱮ? ᱟᱨ ᱡᱩᱫᱤ ᱮᱱ ᱨᱮᱦᱚᱸ ᱢᱟᱹᱡᱷᱤ ᱵᱟᱵᱟ ᱵᱟᱭ ᱜᱚᱲᱚᱜᱼᱟ, ᱤᱱᱟᱹᱠᱷᱟᱱ ᱪᱮᱫ ᱵᱚ ᱪᱮᱠᱟᱭᱟ? बदलना होगा। ᱟᱢᱟᱜ ᱪᱮᱫ ᱧᱩᱛᱩᱢ? और एक ठो ऐसा वाला कहाँ गया यार? कोई एक ठो पकड़ो ना, जो बोलेगा उसको दो। ᱟᱢᱟᱜ ᱧᱩᱛᱩᱢ ᱟᱨ ᱯᱚᱨᱤᱪᱚᱭ ᱞᱟᱹᱭ ᱢᱮ᱾ ᱤᱧᱟᱹᱜ ᱧᱩᱛᱩᱢ ᱫᱚ ᱠᱟᱱᱛᱚ ᱠᱤᱥᱠᱩ, ᱟᱨ ᱟᱛᱳ ᱧᱩᱛᱩᱢ ᱫᱚ ᱦᱩᱭᱩᱜ ᱠᱟᱱᱟ ᱢᱟᱭᱫᱟ᱾ ᱟᱪᱪᱷᱟ, ᱴᱷᱤᱠ ᱜᱮᱭᱟ᱾ ᱛᱚᱵᱮ ᱛᱷᱚᱲᱟ ᱜᱟᱱᱤᱧ ᱢᱮᱱᱟ, ᱟᱞᱮ ᱟᱛᱳ ᱨᱮᱫᱚ ᱢᱚᱴᱟᱢᱩᱴᱤ ᱱᱚᱣᱟ ᱫᱩᱲᱩᱵ ᱠᱚᱨᱮᱱᱟᱜ ᱥᱮ ᱱᱚᱣᱟ ᱠᱚ ᱜᱟᱯᱟᱞᱢᱟᱨᱟᱣ ᱞᱟᱹᱜᱤᱫ ᱛᱮᱫᱚ ᱮᱱᱛᱮᱫ ᱢᱚᱡᱽ ᱫᱚ ᱢᱚᱡᱽ ᱵᱟᱲᱟ ᱜᱮᱭᱟ, ᱮᱱᱛᱮᱫ ᱫᱩᱲᱩᱵᱚᱜ ᱠᱟᱱ ᱜᱮᱭᱟᱞᱮ᱾ ᱟᱯᱮ ᱟᱹᱛᱩ ᱠᱷᱚᱡ ᱛᱤᱱᱟᱹᱜ ᱦᱚᱲ ᱯᱮ ᱦᱮᱡ ᱟᱠᱟᱱᱟ? ᱦᱮᱸ, ᱯᱷᱤᱞᱦᱟᱞ ᱫᱚ ᱤᱱᱠᱟ ᱯᱩᱱ ᱦᱚᱲ ᱜᱟᱱ ᱞᱮ ᱦᱮᱡ ᱟᱠᱟᱱᱟ᱾ ᱯᱮ ᱯᱩᱱ ᱦᱚᱲ ᱜᱮ? ᱦᱮᱸ, ᱦᱮᱸ, ᱢᱟᱱᱮ ᱟᱯᱮ ᱟᱹᱛᱩ ᱨᱮ ᱯᱩᱱ ᱦᱚᱲ ᱜᱮ ᱢᱮᱱᱟᱜ ᱯᱮᱭᱟ? ᱵᱟᱝ, ᱵᱟᱝ, ᱢᱚᱴᱟᱢᱩᱴᱤ ᱠᱚᱢ ᱥᱮ ᱠᱚᱢ 150-200 ᱜᱟᱱ ᱦᱚᱲ᱾ 150-200 ᱢᱮᱱᱟᱜ ᱯᱮᱭᱟ᱾ ᱦᱮᱸ, ᱢᱟᱱᱮ ᱦᱮᱡ ᱟᱠᱟᱱᱟ ᱯᱮ ᱯᱩᱱ ᱦᱚᱲ, ᱛᱚ ᱠᱭᱟ ᱞᱟᱵᱷ ᱦᱩᱣᱟ? ᱢᱟᱱᱮ ᱫᱟᱜ ᱠᱟᱨᱚᱱ ᱛᱮ ᱵᱟᱠᱚ ᱫᱟᱜ ᱠᱟᱨᱚᱱ ᱛᱮ ᱠᱚᱠᱲᱟᱡᱷᱟᱲ ᱨᱮ ᱫᱟᱜ ᱛᱮᱦᱚᱸ 20,000 ᱦᱚᱲ ᱠᱚ ᱦᱮᱡ ᱞᱮᱱᱟ᱾ ᱟᱫᱚ ᱚᱱᱮ ᱤᱱᱟᱹ ᱜᱮ ᱛᱷᱚᱲᱟ ᱴᱷᱤᱠ ᱜᱮᱭᱟ, ᱤᱱᱟᱹᱜ ᱜᱮ ᱞᱮᱠᱪᱟᱨ ᱫᱚ ᱮᱢ ᱢᱮ᱾ ᱢᱚᱛᱞᱚᱵ, ᱱᱩᱭ ᱫᱚᱭ ᱢᱮᱱ ᱠᱮᱜᱼᱟ, ᱠᱟᱱᱛᱚ ᱠᱤᱥᱠᱩ, ᱪᱮ ᱵᱟᱭ ᱜᱚᱲᱚᱜ ᱠᱷᱟᱱ ᱵᱚ ᱵᱚᱫᱚᱞᱮᱭᱟ᱾ ᱟᱯᱮ ᱪᱮᱫ ᱯᱮ ᱢᱮᱱᱮᱜᱼᱟ, ᱵᱚᱫᱚᱞᱮ ᱫᱚᱨᱠᱟᱨ ᱪᱮ ᱵᱟᱝᱜᱮ? ᱛᱤᱱᱟᱹᱜ ᱦᱚᱲ ᱯᱮ ᱢᱮᱱᱮᱜᱼᱟ ᱵᱚᱫᱚᱞᱮ ᱫᱚᱨᱠᱟᱨ? ᱴᱷᱤᱠ ᱜᱮᱭᱟ᱾ ᱫᱮᱠᱷᱚ, ᱱᱚᱣᱟ ᱟᱥᱞᱤ ᱜᱟᱞᱢᱟᱨᱟᱣ ᱤᱧ ᱜᱟᱞᱢᱟᱨᱟᱣᱮᱫ ᱯᱮᱭᱟ, ᱵᱟᱠᱷᱟᱱ ᱱᱤᱠᱟᱹ ᱜᱮᱯᱮ ᱛᱟᱦᱮᱱᱟ᱾ ᱨᱮᱞ ᱜᱟᱹᱰᱤ ᱨᱮ ᱢᱤᱫᱴᱟᱝ ᱤᱧᱡᱤᱱ ᱛᱟᱦᱮᱱᱟ, ᱠᱩᱪ ᱰᱟᱵᱟ ᱛᱟᱦᱮᱱᱟ᱾ ᱤᱧᱡᱤᱱ ᱰᱨᱟᱭᱵᱷᱟᱨ ᱡᱩᱫᱤ ᱯᱟᱹᱣᱨᱟᱹ ᱧᱩ ᱠᱟᱛᱮ ᱵᱩᱞ ᱠᱚᱜᱼᱟᱭ, तो गाड़ी जाएगा जी? और तुम लोग पीछे बैठे रहेगा, कहीं इंजन चालू कर दिया तो एक्सीडेंट होगा कि नहीं? और आगे लाल बत्ती भी ठोकाई करते हुए पार हो जाएगा, बुल मताल ड्राइवर है। तो वैसा ड्राइवर को रखेगा तो मरना ही मरना है। तो उसके जगह गांव वाला लोग विचार करके एक ठो नया माझी बाबा बना सकता है, बचने के लिए, एकता बनाने के लिए। ᱛᱚ ᱟᱯᱮ ᱪᱮᱫ ᱯᱮ ᱢᱮᱱᱮᱜᱼᱟ, ᱵᱟᱭ ᱜᱚᱲᱚᱜ ᱠᱷᱟᱱ ᱵᱚ ᱵᱚᱫᱚᱞᱮᱭᱟ ᱪᱮ ᱵᱟᱝᱜᱮ? ᱵᱚᱫᱚᱞ ᱫᱚᱨᱠᱟᱨ᱾ ᱛᱚ ᱱᱚᱣᱟ ᱜᱮ ᱠᱟᱱᱟ ᱯᱟᱭᱞᱟ ᱥᱚᱢᱟᱫᱷᱟᱱ᱾ ᱛᱚ ᱪᱮᱫ ᱞᱮᱠᱟ ᱛᱮᱵᱚ ᱵᱚᱫᱚᱞ ᱠᱚᱣᱟ? ᱟᱹᱫᱤᱵᱟᱹᱥᱤ ᱥᱮᱸᱜᱮᱞ ᱚᱵᱷᱤᱭᱟᱱ ᱱᱚᱣᱟ ᱠᱟᱹᱢᱤ ᱮᱦᱚᱵ ᱟᱠᱟᱫᱼᱟᱭ᱾ ᱪᱮ ᱟᱹᱛᱩ ᱨᱤᱱ ᱡᱮᱛᱮ ᱠᱚᱲᱟ ᱠᱩᱲᱤ ᱟᱨ ᱥᱴᱩᱰᱮᱱᱴ ᱠᱚ ᱢᱤᱫ ᱴᱷᱮᱱ ᱫᱩᱲᱩᱵ ᱯᱮ᱾ ᱟᱨ ᱢᱟᱨᱮ ᱢᱟᱹᱡᱷᱤ ᱵᱟᱵᱟ ᱢᱮᱛᱟᱭ ᱯᱮ, ᱟᱢ ᱱᱚᱣᱟ ᱨᱮ ᱵᱟᱢ ᱜᱚᱲᱚ ᱫᱟᱲᱮᱭᱟᱜ ᱠᱟᱱᱟ, ᱟᱢ ᱵᱟᱢ ᱚᱞ ᱯᱟᱲᱦᱟᱣ ᱟᱠᱟᱱᱟ, ᱵᱩᱞᱩᱜ ᱟᱢ, ᱥᱚᱝᱵᱤᱫᱷᱟᱱ ᱟᱭᱤᱱ ᱪᱮᱫ ᱦᱚᱸ ᱵᱟᱢ ᱵᱟᱰᱟᱭᱟ᱾ ᱚᱱᱟᱛᱮ ᱟᱞᱮ ᱟᱹᱛᱩ ᱨᱤᱱ ᱡᱮᱛᱮ ᱦᱚᱲ ᱢᱮᱥᱟ ᱠᱟᱛᱮ 1 ᱥᱟᱞ ᱞᱟᱹᱜᱤᱫ ᱢᱤᱫᱴᱟᱝ ᱢᱟᱹᱡᱷᱤ ᱵᱟᱵᱟ ᱞᱮ ᱵᱟᱪᱷᱟᱣᱮᱭᱟ᱾ ᱟᱨ ᱩᱱᱤ ᱢᱟᱹᱡᱷᱤ ᱵᱟᱵᱟ ᱫᱚ ᱠᱚᱲᱟᱭ ᱦᱩᱭᱩᱜ, ᱠᱩᱲᱤ ᱦᱩᱭᱩᱜ, ᱡᱟᱦᱟᱸᱭ ᱚᱞ ᱯᱟᱲᱦᱟᱣ ᱟᱠᱟᱱᱟ᱾ ᱟᱵᱚᱭᱤᱡ ᱠᱩᱲᱤ ᱫᱨᱚᱯᱚᱫᱤ ᱢᱩᱨᱢᱩ ᱱᱤᱛ ᱵᱷᱟᱨᱚᱛ ᱫᱤᱥᱚᱢ ᱨᱮ ᱨᱟᱥᱴᱨᱚᱯᱚᱛᱤ ᱵᱮᱱᱟᱣ ᱟᱠᱟᱱᱟᱭ᱾ ᱛᱚ ᱟᱛᱩ ᱨᱮ ᱢᱤᱫᱴᱟᱝ ᱢᱟᱹᱡᱷᱤ ᱚᱞ ᱯᱟᱲᱦᱟᱣ ᱠᱩᱲᱤ ᱢᱮᱱᱟᱭ ᱠᱷᱟᱱ, ᱵᱮᱱᱟᱜ ᱠᱷᱟᱱ ᱴᱷᱤᱠᱚᱜᱼᱟ ᱪᱮ ᱵᱟᱝᱜᱮ? ᱴᱷᱤᱠᱚᱜ ᱜᱮᱭᱟ, ᱮᱠᱫᱚᱢ ᱴᱷᱤᱠᱚᱜᱼᱟ᱾ ᱱᱤᱛ ᱫᱚ ᱠᱚᱲᱟ ᱠᱚᱜᱮ ᱢᱟᱹᱡᱷᱤ ᱠᱚ ᱵᱮᱱᱟᱣ ᱟᱠᱟᱱᱟ᱾ ᱟᱨ ᱱᱩᱠᱩ ᱵᱩᱞ ᱢᱟᱛᱟᱞ ᱠᱚ ᱟᱵᱚ ᱵᱟᱠᱚ ᱡᱩᱢᱤᱫᱮᱫ ᱵᱚᱣᱟ᱾ ᱛᱚ ᱯᱟᱹᱦᱤᱞᱟ ᱥᱚᱢᱟᱫᱷᱟᱱ ᱠᱟᱱᱟ ᱡᱮ ᱟᱹᱛᱩ ᱡᱩᱢᱤᱫ ᱞᱟᱹᱜᱤᱫ, ᱦᱟᱥᱟ ᱵᱷᱟᱥᱟ ᱵᱟᱧᱪᱟᱣ ᱞᱟᱹᱜᱤᱫ ᱟᱹᱛᱩ ᱨᱮ ᱢᱤᱫᱴᱟᱝ ᱚᱞᱚᱜ ᱯᱟᱲᱦᱟᱜ ᱵᱟᱝ ᱵᱩᱞᱩᱜᱤᱡ ᱥᱚᱝᱵᱤᱫᱷᱟᱱ ᱟᱭᱤᱱ ᱵᱩᱡᱷᱟᱹᱜ ᱦᱚᱲ ᱟᱹᱛᱩ ᱨᱤᱱᱤᱡ ᱠᱮᱯᱴᱮᱱ ᱤᱧᱡᱤᱱ ᱢᱟᱹᱡᱷᱤ ᱵᱟᱵᱟ ᱵᱚ ᱵᱮᱱᱟᱣᱮᱭᱟ᱾ तो आप लोग सहमत है? सहमत है कि नहीं? एक काम करना होगा, नहीं तो मरना होगा। Do or die, करो नहीं तो मरो। और बुल मतल ड्राइवर के चलते तुम भी मरो। ᱛᱚ ᱱᱚᱣᱟ ᱦᱩᱭᱱᱟ ᱯᱟᱹᱦᱤᱞᱟ ᱠᱟᱹᱢᱤ᱾ ᱟᱨ ᱩᱱᱠᱩ ᱜᱮ ᱟᱵᱚ ᱫᱚ ᱥᱮᱸᱜᱮᱞ ᱢᱟᱹᱡᱷᱤ ᱵᱚ ᱧᱩᱛᱩᱢᱮᱫ ᱠᱚᱣᱟ᱾ ᱠᱟᱨᱚᱱ ᱟᱹᱛᱩ ᱨᱮ ᱢᱟᱨᱮ ᱢᱟᱹᱡᱷᱤ ᱫᱚ ᱵᱩᱞ ᱢᱟᱹᱡᱷᱤ ᱠᱟᱱᱟᱭ᱾ ᱟᱨ ᱥᱮᱸᱜᱮᱞ ᱢᱟᱹᱡᱷᱤ ᱢᱟᱱᱮ जो सबको एकता बनाएगा, भाषा भाषा बचाने का काम करेगा, और नहीं तो पहचान में नहीं आएगा कौन माताल बुल ᱢᱟᱹᱡᱷᱤ है, कौन ᱥᱮᱸᱜᱮᱞ ᱢᱟᱹᱡᱷᱤ᱾ ᱛᱚ ᱱᱚᱣᱟ ᱦᱩᱭᱱᱟ ᱯᱟᱹᱦᱤᱞᱟ ᱠᱟᱹᱢᱤ᱾ ᱫᱚᱥᱟᱨ ᱠᱟᱹᱢᱤ ᱫᱚ ᱦᱩᱭᱩᱜ ᱠᱟᱱᱟ, ᱱᱚᱣᱟ ᱠᱟᱛᱷᱟ ᱦᱚᱸ ᱵᱩᱡᱷᱟᱹᱣ ᱯᱮ, ᱵᱷᱟᱨᱚᱛ ᱫᱤᱥᱚᱢ ᱨᱮ ᱱᱤᱛ ᱟᱵᱟᱫᱤ ᱢᱮᱱᱟᱜᱼᱟ 140 ᱠᱟᱨᱳᱲ, ᱞᱮᱠᱤᱱ ᱵᱷᱟᱨᱚᱛᱤᱭᱚ ᱥᱮᱱᱟ ᱨᱮ ᱢᱮᱱᱟᱜ ᱠᱚᱣᱟ 14 ᱞᱟᱠᱷ ᱥᱮᱱᱟ᱾ 14 ᱞᱟᱠᱷ ᱥᱮᱱᱟ ᱜᱮ ᱵᱚᱰᱟᱨ ᱨᱮᱠᱚ ᱛᱟᱯᱟᱢᱟ, ᱵᱷᱟᱨᱚᱛ ᱯᱟᱠᱤᱥᱛᱟᱱ, ᱵᱷᱟᱨᱚᱛ ᱪᱤᱱ ᱭᱩᱫᱽᱫᱷ ᱨᱮ᱾ 140 ᱠᱟᱨᱳᱲ ᱫᱚ ᱛᱟᱯᱟᱢ ᱵᱟᱵᱚ ᱥᱮᱱᱚᱜ ᱠᱟᱱᱟ᱾ ᱛᱚ 14 ᱞᱟᱠᱷ ᱦᱚᱲ ᱜᱮ ᱟᱵᱚ ᱠᱚ ᱵᱟᱪᱟᱣᱮᱫ ᱵᱚᱣᱟ᱾ ᱛᱚ ᱟᱹᱫᱤᱵᱟᱹᱥᱤ ᱥᱚᱢᱟᱡᱽ ᱨᱮ 15 ᱠᱟᱨᱳᱲ ᱦᱚᱲ ᱢᱮᱱᱟᱜ ᱵᱚᱣᱟ᱾ ᱥᱟᱱᱛᱟᱞ ᱠᱚᱢ ᱥᱮ ᱠᱚᱢ 200-300 ᱞᱟᱠᱷ ᱦᱚᱲ ᱠᱚ ᱦᱩᱭᱩᱜᱼᱟ᱾ ᱞᱮᱠᱤᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱱᱤᱛ 30 ᱡᱩᱱ ᱦᱩᱞ ᱢᱟᱦᱟ ᱠᱟᱞᱠᱟᱛᱟ ᱨᱮ ᱵᱤᱥᱥᱚ ᱥᱟᱨᱱᱟ ᱫᱷᱚᱨᱚᱢ ᱠᱳᱰ ᱡᱚᱱᱥᱚᱵᱷᱟ ᱵᱚ ᱦᱩᱭ ᱞᱟᱜᱼᱟ᱾ ᱚᱱᱟᱨᱮ 1.5 ᱠᱟᱨᱳᱲ, 2 ᱠᱟᱨᱳᱲ ᱦᱚᱲ ᱠᱚ ᱡᱟᱣᱨᱟ ᱞᱮᱱᱟ᱾ ᱛᱚ ᱟᱵᱚ ᱴᱷᱮᱱ ᱥᱮᱸᱜᱮᱞ ᱚᱵᱷᱤᱭᱟᱱ ᱨᱮ ᱱᱤᱛ ᱟᱱᱫᱟᱡᱽ ᱤᱧᱟᱹᱜ 1 ᱞᱟᱠᱷ ᱜᱟᱱ ᱟᱹᱭᱩᱨᱤᱭᱟᱹ, ᱠᱟᱹᱢᱤᱭᱟᱹ ᱟᱨ ᱥᱚᱢᱚᱨᱛᱷᱚᱠ ᱢᱮᱱᱟᱜ ᱠᱚᱣᱟ᱾ ᱛᱚ ᱟᱵᱚ ᱱᱩᱠᱩ 1 ᱞᱟᱠᱷ ᱦᱚᱲ ᱦᱚᱸ ᱥᱮᱱᱟ ᱞᱮᱠᱟ ᱤᱢᱟᱱᱫᱟᱨᱤ ᱠᱮ ᱥᱟᱛ ᱵᱚ ᱠᱟᱹᱢᱤᱭᱟ, ᱤᱱᱟᱹᱠᱷᱟᱱ ᱥᱚᱢᱟᱡᱽ ᱵᱚ ᱵᱟᱧᱪᱟᱣ ᱫᱟᱲᱮᱭᱟᱜᱼᱟ ᱪᱮ ᱵᱟᱝᱜᱮ? ᱵᱟᱧᱪᱟᱣ ᱫᱟᱲᱮᱭᱟᱜᱼᱟ ᱵᱚ᱾ ᱟᱨ ᱯᱩᱨᱟᱹ ᱵᱷᱟᱨᱚᱛ ᱨᱤᱱᱤᱡ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱥᱮᱸᱜᱮᱞ ᱥᱮᱱᱟ ᱟᱵᱚ ᱵᱚ ᱵᱮᱱᱟᱣ ᱨᱟᱠᱟᱵᱮᱜᱼᱟ᱾ ᱟᱨ ᱚᱱᱟ ᱥᱮᱸᱜᱮᱞ ᱥᱮᱱᱟ ᱨᱤᱱᱤᱡ ᱤᱧ ᱥᱮᱱᱟᱯᱚᱛᱤ ᱠᱟᱹᱱᱟᱹᱧ, ᱟᱯᱮᱭᱤᱡ ᱟᱹᱭᱩᱨᱤᱭᱟᱹ ᱠᱟᱹᱱᱟᱹᱧ, ᱟᱨ ᱟᱯᱮ ᱢᱤᱢᱤᱫᱴᱟᱝ ᱥᱮᱱᱟ ᱠᱟᱱᱟ ᱯᱮ᱾ ᱞᱮᱠᱤᱱ ᱥᱮᱱᱟᱢ ᱵᱮᱱᱟᱣ ᱞᱮᱱᱠᱷᱟᱱ ᱥᱮᱱᱟ ᱨᱮᱭᱟᱜ ᱢᱤᱫᱴᱟᱝ ᱚᱱᱩᱥᱟᱥᱚᱱ ᱢᱮᱱᱟᱜᱼᱟ᱾ ᱟᱯᱮ ᱜᱮ ᱥᱮᱱᱟ ᱪᱮ ᱯᱩᱞᱤᱥ ᱨᱮᱯᱮ ᱵᱷᱚᱨᱛᱤ ᱞᱮᱱᱠᱷᱟᱱ ᱥᱮᱛᱟᱜ 6 ᱵᱟᱡᱟ ᱪᱮ ᱛᱤᱱᱟᱹᱜ ᱨᱮᱠᱚ ᱵᱮᱨᱮᱫ ᱦᱚᱪᱚ ᱯᱮᱭᱟ, ᱦᱩᱥᱤᱞ ᱠᱚ ᱢᱟᱨᱟᱣᱟ, ᱩᱴᱷᱚ, ᱟᱨ ᱠᱚ ᱫᱟᱹᱲ ᱦᱚᱪᱚ ᱯᱮᱭᱟ, ᱟᱨᱦᱚᱸ ᱵᱟᱱᱫᱩᱠ ᱪᱟᱞᱟᱣ ᱠᱚ ᱪᱮᱫ ᱯᱮᱭᱟ, ᱟᱨ ᱱᱤᱱᱟᱹᱜ ᱵᱟᱡᱮ ᱜᱤᱛᱤᱡ ᱦᱩᱭᱩᱜᱼᱟ᱾ ᱥᱮᱱᱟ ᱨᱮᱢ ᱵᱷᱚᱨᱛᱤ ᱞᱮᱱᱠᱷᱟᱱ ᱱᱟᱣᱟ ᱞᱮᱠᱟᱱᱟᱜ ᱚᱱᱩᱥᱟᱥᱚᱱ, ᱴᱟᱭᱤᱢ ᱴᱮᱵᱚᱞ ᱞᱟᱜᱟᱜᱼᱟ᱾ ᱟᱢ ᱛᱮ ᱵᱟᱢ ᱵᱮᱨᱮᱫᱼᱟ ᱟᱨ ᱟᱢ ᱛᱮ ᱵᱟᱢ ᱡᱟᱹᱯᱤᱫᱟ, ᱥᱮᱱᱟ ᱨᱮᱭᱟᱜ ᱱᱤᱭᱚᱢ ᱛᱮ ᱛᱟᱲᱟᱢ ᱦᱩᱭᱩᱜᱼᱟ᱾ ᱛᱚ ᱟᱹᱫᱤᱵᱟᱹᱥᱤ ᱥᱮᱸᱜᱮᱞ ᱚᱵᱷᱤᱭᱟᱱ ᱦᱚᱸ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱥᱮᱸᱜᱮᱞ ᱥᱮᱱᱟ ᱟᱵᱚ ᱵᱚ ᱵᱮᱱᱟᱣᱮᱜᱼᱟ᱾ ᱟᱫᱚ ᱤᱧᱟᱹᱜ ᱟᱯᱮ ᱪᱮᱛᱟᱱ ᱨᱮ ᱵᱷᱚᱨᱥᱟ ᱢᱮᱱᱟᱜᱼᱟ ᱡᱮ ᱟᱯᱮ ᱡᱟᱦᱟᱸ ᱛᱮᱦᱮᱧ ᱯᱮ ᱦᱮᱡ ᱟᱠᱟᱱᱟ, ᱟᱯᱮᱭᱟᱜ ᱟᱹᱫᱤᱵᱟᱹᱥᱤ ᱥᱚᱢᱟᱡᱽ ᱞᱟᱹᱜᱤᱫ ᱫᱩᱞᱟᱹᱲ ᱜᱚᱨᱚᱡᱽ ᱛᱮᱛᱟᱝ ᱢᱮᱱᱟᱜᱼᱟ, ᱞᱮᱠᱤᱱ ᱥᱮᱱᱟ ᱞᱮᱠᱟ ᱫᱚ ᱵᱟᱯᱮ ᱠᱟᱹᱢᱤ ᱠᱟᱱᱟ᱾ ᱥᱮᱱᱟ ᱫᱚ ᱵᱷᱚᱨᱛᱤᱭᱮᱱ ᱠᱷᱟᱱᱮᱢ, ᱡᱟᱵ ᱛᱟᱠ ᱥᱮᱱᱟ ᱨᱮ ᱢᱮᱱᱟᱜ ᱢᱮᱭᱟ, ᱟᱢ ᱫᱚ ᱥᱮᱱᱟ ᱨᱮᱭᱟᱜ ᱱᱤᱭᱚᱢ ᱯᱟᱞᱚᱱ ᱦᱩᱭᱩᱜᱼᱟ᱾ ᱟᱫᱚ ᱟᱵᱚ ᱱᱤᱛ ᱤᱧᱟᱹᱜ ᱤᱪᱪᱷᱟᱹ 2023 ᱢᱩᱪᱟᱹᱫ ᱛᱮ ᱟᱨ ᱚᱠᱴᱳᱵᱚᱨ, ᱱᱚᱵᱷᱮᱢᱵᱚᱨ, ᱰᱤᱥᱮᱢᱵᱚᱨ, 2-3 ᱪᱟᱸᱫᱚ ᱢᱮᱱᱟᱜᱼᱟ᱾ ᱟᱵᱚ ᱡᱟᱦᱟᱸ ᱛᱤᱱᱟᱹᱜ ᱦᱚᱲ ᱥᱮᱱᱟ ᱨᱮ ᱢᱮᱱᱟᱜ ᱵᱚᱣᱟ, ᱢᱟᱱᱮ ᱥᱮᱸᱜᱮᱞ ᱨᱮ, ᱥᱮᱱᱟ ᱞᱮᱠᱟ ᱵᱚ ᱠᱮᱴᱮᱡᱚᱜ ᱢᱟ ᱟᱨ ᱦᱚᱲ ᱵᱚ ᱵᱟᱧᱪᱟᱣ ᱠᱚᱢᱟ᱾ ᱛᱚ ᱤᱧᱟᱹᱜ ᱫᱚ ᱟᱯᱮ ᱪᱮᱛᱟᱱ ᱨᱮ ᱯᱟᱹᱛᱭᱟᱹᱣ ᱢᱮᱱᱟᱜᱼᱟ᱾ ᱟᱯᱮᱭᱟᱜ ᱤᱧ ᱪᱮᱛᱟᱱ ᱨᱮ ᱯᱟᱹᱛᱭᱟᱹᱣ ᱢᱮᱱᱟᱜᱼᱟ ᱪᱮ ᱵᱟᱝᱜᱮ? ᱯᱟᱹᱛᱭᱟᱹᱣ ᱢᱮᱱᱟᱜᱼᱟ, ᱴᱷᱤᱠ ᱜᱮᱭᱟ᱾ ᱛᱚ ᱤᱧ ᱟᱯᱮᱭᱤᱡ ᱥᱮᱱᱟᱯᱚᱛᱤ ᱠᱟᱹᱱᱟᱹᱧ᱾ ᱤᱧᱟᱹᱜ ᱤᱪᱪᱷᱟᱹ ᱵᱷᱟᱨᱚᱛ ᱨᱮᱱ ᱟᱹᱫᱤᱵᱟᱹᱥᱤ ᱵᱚ ᱡᱩᱢᱤᱫᱚᱜᱼᱟ, ᱦᱟᱥᱟ ᱵᱷᱟᱥᱟ ᱵᱚ ᱵᱟᱧᱪᱟᱣᱟ ᱟᱨ ᱵᱚ ᱡᱤᱛᱠᱟᱹᱨᱚᱜᱼᱟ᱾ ᱛᱚ ᱟᱯᱮ ᱥᱮᱱᱟ ᱞᱮᱠᱟ 2-3 ᱢᱟᱹᱦᱱᱟᱹ ᱠᱮᱴᱮᱡ ᱥᱟᱺᱦᱤᱡ ᱠᱟᱹᱢᱤ ᱫᱚᱨᱠᱟᱨ᱾ ᱟᱨ ᱡᱟᱦᱟᱸᱭ ᱠᱚ ᱱᱚᱣᱟ ᱥᱮᱸᱜᱮᱞ ᱥᱮᱱᱟ ᱨᱮᱯᱮ ᱥᱟᱢᱤᱞᱚᱜᱼᱟ, ᱟᱵᱚ ᱩᱱᱠᱩ ᱱᱚᱢᱵᱚᱨ ᱵᱚ ᱮᱢᱟ ᱯᱮᱭᱟ ᱟᱨ ᱠᱟᱨᱰ ᱵᱚ ᱮᱢᱟ ᱯᱮᱭᱟ, ᱛᱟᱠᱤ ᱟᱵᱚ ᱠᱤᱥᱟᱱᱜᱚᱸᱡᱽ ᱡᱤᱞᱟᱹ ᱨᱮ ᱵᱞᱚᱠ ᱣᱟᱭᱤᱡ ᱛᱤᱱᱟᱹᱜ ᱥᱮᱱᱟ ᱠᱚ ᱵᱮᱱᱟᱣ ᱮᱱᱟ ᱟᱨ ᱡᱤᱞᱟᱹ ᱨᱮ ᱛᱤᱱᱟᱹᱜ ᱥᱮᱱᱟ ᱠᱚ ᱵᱮᱱᱟᱣ ᱮᱱᱟ ᱟᱨ ᱨᱟᱡᱽ ᱨᱮ ᱛᱤᱱᱟᱹᱜ ᱥᱮᱱᱟ ᱠᱚ ᱵᱮᱱᱟᱣ ᱮᱱᱟ, ᱟᱵᱚ ᱴᱷᱮᱱ ᱨᱮᱡᱤᱥᱴᱟᱨ ᱛᱟᱦᱮᱱᱟ᱾ ᱚᱠᱚᱭ ᱠᱚ ᱥᱮᱸᱜᱮᱞ ᱥᱮᱱᱟ ᱨᱮ ᱯᱮ ᱥᱮᱞᱮᱫᱚᱜᱼᱟ, ᱧᱩᱛᱩᱢ, ᱮᱰᱨᱮᱥ ᱟᱨ ᱯᱷᱳᱱ ᱱᱚᱢᱵᱚᱨ, ᱠᱚᱲᱟ ᱦᱚᱸ ᱠᱩᱲᱤ ᱦᱚᱸ ᱥᱴᱩᱰᱮᱱᱴ ᱦᱚᱸ, ᱩᱱᱠᱩᱣᱟᱜ ᱵᱚ ᱚᱞᱟ᱾ ᱟᱨ ᱥᱮᱱᱟ ᱨᱮᱢ ᱵᱷᱚᱨᱛᱤᱭᱮᱱᱟ, ᱥᱮᱸᱜᱮᱞ ᱥᱮᱱᱟ, ᱤᱱᱟᱹᱠᱷᱟᱱ ᱡᱟᱦᱟᱸ ᱨᱮ ᱢᱤᱴᱤᱝ ᱦᱩᱭᱩᱜᱼᱟ, ᱫᱤᱱ ᱫᱚ ᱵᱟᱵᱚ ᱢᱤᱴᱤᱝᱟ, ᱢᱟᱹᱦᱱᱟᱹ ᱨᱮ ᱢᱤᱫ ᱫᱤᱱ ᱜᱟᱱ ᱦᱩᱭᱩᱜᱼᱟ, ᱚᱸᱰᱮ ᱦᱤᱡᱩᱜ ᱫᱚᱨᱠᱟᱨ᱾ ᱴᱷᱤᱠᱚᱜᱼᱟ ᱪᱮ ᱵᱟᱝᱜᱮ? ᱟᱨ ᱵᱟᱝᱠᱷᱟᱱ ᱫᱚ ᱵᱟᱝ ᱵᱟᱰᱟᱭᱚᱜᱼᱟ, ᱠᱤᱥᱟᱱᱜᱚᱸᱡᱽ ᱢᱮ ᱥᱮᱸᱜᱮᱞ ᱥᱮᱱᱟ ᱠᱮᱛᱱᱟ ᱦᱮ ᱯᱟᱛᱟ ᱱᱟᱦᱤ᱾ ᱵᱤᱥᱣᱚᱱᱟᱛᱷ ᱴᱩᱰᱩᱭ ᱢᱮᱱᱟ, ᱦᱟᱢᱠᱚ ᱟᱠᱮᱞᱮ ᱞᱟᱜᱟ ᱨᱟᱦᱱᱟ ᱯᱟᱲᱛᱟ ᱦᱮ᱾ ᱨᱟᱡᱟ ᱢᱟᱨᱟᱱᱰᱤ ᱱᱚᱜᱼᱚᱭ ᱱᱩᱭ ᱯᱩᱨᱟᱹ ᱮᱦᱚᱵ ᱠᱷᱚᱡ ᱱᱤᱛ ᱢᱮᱱᱟᱭᱟ, ᱟᱡᱟᱜ ᱚᱲᱟᱜ ᱨᱮ ᱦᱚᱞᱟ ᱵᱷᱟᱸᱰᱟᱱ ᱠᱟᱹᱢᱤ, ᱚᱱᱟ ᱠᱟᱹᱢᱤ ᱠᱚ ᱫᱟᱹᱲ ᱵᱟᱹᱜᱤ ᱠᱟᱛᱮ ᱦᱮᱡ ᱮᱱᱟᱭ᱾ ᱱᱚᱰᱮ ᱟᱵᱚᱣᱟᱜ ᱢᱤᱴᱤᱝ ᱢᱮᱱᱟᱜᱼᱟ ᱛᱚ᱾ ᱟᱫᱚ ᱱᱩᱭ ᱫᱚ ᱥᱮᱱᱟ ᱠᱚᱢᱟᱱᱰᱟᱨ ᱠᱟᱱᱟᱭ ᱛᱚ ᱡᱤᱞᱟᱹ ᱨᱤᱱᱤᱡ, ᱢᱟᱱᱮ ᱦᱟᱢᱠᱚ ᱨᱟᱦᱱᱟ ᱯᱟᱲᱮᱜᱟ᱾ ᱯᱚᱨᱤᱵᱟᱨ ᱣᱟᱞᱟ ᱫᱚ ᱯᱩᱪᱩᱡ ᱮᱱᱟ ᱠᱚ᱾ ᱱᱩᱭ ᱫᱚᱭ ᱢᱮᱱᱮᱜᱼᱟ, ᱦᱟᱢ ᱛᱚ ᱯᱩᱨᱟᱹ ᱠᱤᱥᱟᱱᱜᱚᱸᱡᱽ ᱡᱤᱞᱟ ᱠᱟ ᱠᱚᱢᱟᱱᱰᱟᱨ ᱦᱮ᱾ ᱛᱚ ᱚᱱᱠᱟ ᱜᱮ ᱢᱩᱱᱥᱤ ᱢᱩᱨᱢᱩ ᱟᱨ ᱟᱯᱮ ᱡᱮᱛᱮ ᱠᱚᱜᱮ᱾ ᱛᱚ ᱟᱵᱚ ᱟᱹᱫᱤᱵᱟᱹᱥᱤ ᱥᱮᱸᱜᱮᱞ ᱥᱮᱱᱟ ᱵᱚ ᱵᱮᱱᱟᱣᱟ ᱟᱨ ᱵᱞᱚᱠ ᱠᱷᱚᱡ ᱞᱮᱠᱮ ᱡᱤᱞᱟᱹ ᱟᱨ ᱨᱟᱡᱽ ᱦᱟᱹᱵᱤᱡ ᱟᱵᱚ ᱱᱚᱢᱵᱚᱨ ᱵᱚ ᱦᱟᱛᱟᱣᱟ ᱟᱨ ᱵᱚ ᱵᱟᱰᱟᱭ ᱧᱟᱢ ᱢᱟ ᱟᱹᱫᱤᱵᱟᱹᱥᱤ ᱥᱮᱸᱜᱮᱞ ᱥᱮᱱᱟ ᱨᱮ ᱛᱤᱱᱟᱹᱜ ᱦᱚᱲ ᱢᱮᱱᱟᱜ ᱵᱚᱣᱟ᱾ तब हम लोग को मालूम होगा कि नहीं, हम लोग का समाज को बचाने के लिए आदिवासी सेना अभी खड़ा है। जैसे भारत का आर्मी सेना खड़ा है बॉर्डर में। ᱛᱚ ᱱᱚᱣᱟ ᱥᱚᱢᱟᱫᱷᱟᱱ ᱴᱷᱤᱠ ᱜᱮᱭᱟ ᱛᱚ? ᱴᱷᱤᱠ ᱜᱮᱭᱟ᱾ ᱛᱤᱥᱨᱟ ᱥᱚᱢᱟᱫᱷᱟᱱ, ᱟᱵᱚᱨᱤᱱ ᱦᱚᱲ ᱫᱚ ᱟᱹᱛᱩ ᱨᱮᱜᱮ ᱢᱮᱱᱟᱜ ᱠᱚᱣᱟ᱾ ᱟᱹᱛᱩ ᱨᱮ ᱯᱮ ᱞᱮᱠᱟᱱ ᱦᱚᱲ ᱢᱮᱱᱟᱜ ᱠᱚᱣᱟ᱾ ᱮᱠ ᱯᱨᱚᱠᱟᱨ ᱡᱟᱦᱟᱸᱭ 100 ᱨᱮ 10% ᱦᱚᱲ, 10 ᱟᱫᱢᱤ ᱫᱚ ᱵᱮᱥ ᱦᱚᱲ ᱠᱟᱱᱟ ᱠᱚ, ᱠᱟᱛᱷᱟ ᱠᱚ ᱵᱩᱡᱷᱟᱹᱜᱼᱟ, ᱵᱟᱠᱚ ᱵᱩᱞᱩᱜᱼᱟ, ᱜᱚᱲᱚ ᱟᱠᱚ᱾ ᱩᱱᱠᱩ ᱫᱚ ᱯᱚᱡᱤᱴᱤᱵᱷ, ᱥᱟᱠᱟᱨᱟᱛᱢᱚᱠ, ᱟᱪᱪᱷᱟ ᱟᱫᱢᱤ᱾ ᱟᱨ 10 ᱦᱚᱲ ᱜᱟᱱ ᱫᱚ ᱵᱩᱞᱩᱜ ᱠᱚ, ᱢᱟᱛᱟᱞ ᱠᱚ, ᱫᱟᱞᱟᱞ ᱠᱚ, ᱵᱟᱹᱲᱤᱡ ᱠᱚ, ᱦᱚᱲ ᱵᱮᱜᱲᱟᱣ ᱠᱚ᱾ तो 10 आदमी अच्छा है, 10 आदमी खराब है, बाकी बचा 80 आदमी, वो इधर ना उधर, उसको कुछ समझ में नहीं आता है। जिधर खाना और पीना उधर जाएगा। उसको समझाएगा, दो और दो जोड़ करने से चार होगा, बोलेगा हाँ। फिर समझाएगा, दो और दो जोड़ करने से 10, बोलेगा हाँ। तो 80 आदमी जो गांव में है, उसको कुछ समझ में नहीं आता है। 10 आदमी समझने वाला है और 10 आदमी उल्टा खोपड़ी है। तो 80 आदमी गांव में जो है, वो न्यूट्रल है, नासमझ है। उसको समझाने से लेकिन समझेगा। अभी उसको कोई समझाने वाला नहीं है। ᱛᱚ ᱟᱵᱚ ᱪᱮᱫ ᱱᱤᱛᱤᱧ ᱵᱤᱪᱟᱹᱨ ᱠᱮᱜᱼᱟ, ᱡᱮ ᱟᱯᱮ ᱡᱟᱦᱟᱸ ᱛᱤᱱᱟᱹᱜ ᱜᱮ ᱥᱮᱸᱜᱮᱞ ᱥᱮᱱᱟ ᱢᱮᱱᱟᱜ ᱯᱮᱭᱟ, ᱥᱮᱸᱜᱮᱞ ᱚᱵᱷᱤᱭᱟᱱ ᱪᱮᱛᱟᱱ ᱨᱮ ᱯᱟᱹᱛᱭᱟᱹᱣ ᱢᱮᱱᱟᱜᱼᱟ, ᱥᱟᱞᱠᱷᱟᱱ ᱢᱩᱨᱢᱩ ᱪᱮᱛᱟᱱ ᱨᱮ ᱯᱟᱹᱛᱭᱟᱹᱣ ᱢᱮᱱᱟᱜᱼᱟ, ᱩᱱᱠᱩ ᱟᱯᱮᱭᱟᱜ ᱟᱹᱛᱩ ᱪᱷᱚᱲ ᱠᱮ ᱡᱟᱦᱟᱸ ᱢᱤᱫᱴᱟᱝ ᱟᱹᱛᱩ ᱡᱤᱢᱟᱹ ᱦᱟᱛᱟᱣ ᱯᱮ, ᱜᱚᱫ ᱦᱟᱛᱟᱣ ᱯᱮ᱾ ᱚᱱᱟ ᱨᱮᱭᱟᱜ ᱢᱟᱱᱮ, ᱟᱢᱟᱜ ᱯᱚᱨᱤᱵᱟᱨ ᱨᱮ ᱵᱟᱨᱭᱟ ᱜᱤᱫᱽᱨᱟᱹ ᱢᱮᱱᱟᱜ ᱠᱤᱱ ᱠᱷᱟᱱ, ᱟᱨ ᱢᱤᱫᱴᱟᱝ ᱜᱤᱫᱽᱨᱟᱹ ᱵᱚ ᱮᱢᱟᱢᱟ, ᱩᱱᱤ ᱦᱚᱸ ᱟᱹᱥᱩᱞ ᱦᱟᱨᱟᱭ ᱢᱮ᱾ ᱛᱚ ᱟᱢᱟᱜ ᱟᱹᱛᱩ ᱨᱮ ᱟᱢ ᱢᱮᱱᱟᱜ ᱢᱮᱭᱟ, ᱟᱢᱟᱜ ᱟᱹᱛᱩ ᱥᱩᱨ ᱨᱮᱭᱟᱜ ᱡᱟᱦᱟᱸ ᱜᱮ ᱢᱤᱫᱴᱟᱝ ᱥᱟᱱᱛᱟᱲ ᱟᱹᱫᱤᱵᱟᱹᱥᱤ ᱟᱹᱛᱩ ᱡᱤᱢᱟᱹ ᱦᱟᱛᱟᱣ ᱢᱮ᱾ ᱪᱮᱫ ᱡᱤᱢᱟᱹ? ᱚᱱᱟ ᱟᱹᱛᱩ ᱨᱮ ᱥᱮᱱᱚᱜ ᱢᱮ᱾ ᱚᱱᱟ ᱟᱹᱛᱩ ᱫᱚ ᱱᱤᱛ ᱫᱚ ᱧᱩᱛ ᱜᱮᱭᱟ᱾ ᱚᱱᱟ ᱟᱹᱛᱩ ᱨᱮ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱜᱟᱞᱢᱟᱨᱟᱣ ᱵᱟᱭ ᱦᱩᱭ ᱟᱠᱟᱱᱟ᱾ ᱚᱱᱟ ᱟᱹᱛᱩ ᱨᱤᱱ ᱦᱚᱲ ᱡᱩᱢᱤᱫᱚᱜ ᱨᱮᱭᱟᱜ ᱵᱟᱠᱚ ᱜᱟᱞᱢᱟᱨᱟᱣ ᱟᱠᱟᱫᱼᱟ᱾ ᱚᱱᱟ ᱟᱹᱛᱩ ᱨᱤᱱ ᱢᱟᱹᱡᱷᱤ ᱵᱟᱵᱟ ᱦᱚᱸ ᱱᱚᱣᱟ ᱜᱟᱞᱢᱟᱨᱟᱣ ᱵᱟᱭ ᱮᱦᱚᱵ ᱟᱠᱟᱫᱼᱟ᱾ ᱛᱚ ᱟᱢ ᱡᱟᱦᱟᱸᱭ ᱛᱮᱦᱮᱧ ᱟᱹᱫᱤᱵᱟᱹᱥᱤ ᱥᱮᱸᱜᱮᱞ ᱥᱮᱱᱟ ᱨᱮᱢ ᱥᱟᱢᱤᱞ ᱟᱠᱟᱱᱟ ᱟᱨ ᱥᱮᱸᱜᱮᱞ ᱥᱮᱱᱟ ᱥᱮᱸᱜᱮᱞ ᱚᱵᱷᱤᱭᱟᱱ ᱨᱮᱢ ᱥᱟᱢᱤᱞ ᱟᱠᱟᱱᱟ, ᱟᱢ ᱢᱤᱫᱴᱟᱝ ᱟᱹᱛᱩ ᱡᱟᱜᱽᱣᱟᱨ ᱞᱟᱹᱜᱤᱫ ᱡᱤᱢᱟᱹ ᱦᱟᱛᱟᱣ ᱢᱮ᱾ ᱪᱮᱫ ᱞᱟᱹᱜᱤᱫ ᱡᱤᱢᱟᱹᱢ ᱦᱟᱛᱟᱣᱟ? ᱪᱮᱫ ᱞᱮᱠᱟ ᱡᱤᱢᱟᱹᱢ ᱦᱟᱛᱟᱣᱟ? ᱩᱭᱦᱟᱹᱨ ᱢᱮ, ᱟᱨ ᱢᱤᱫᱴᱟᱝ ᱟᱹᱫᱤᱵᱟᱹᱥᱤ ᱟᱹᱛᱩ ᱫᱚ ᱧᱩᱛ ᱜᱮᱭᱟ᱾ ᱟᱢ ᱚᱱᱟ ᱟᱹᱛᱩᱢ ᱥᱮᱱᱚᱜᱼᱟ ᱟᱨ ᱢᱤᱫᱴᱟᱝ ᱢᱳᱢᱵᱟᱛᱤᱢ ᱡᱮᱨᱮᱫᱟ, ᱤᱱᱟᱹᱠᱷᱟᱱ ᱟᱹᱛᱩ ᱨᱤᱱ ᱦᱚᱲ ᱠᱚ ᱢᱮᱱᱟ, "ᱟᱨᱮ, ᱧᱩᱛ ᱨᱮ ᱚᱠᱟ ᱥᱮᱫ ᱠᱷᱚᱱ ᱢᱟᱨᱥᱟᱞ ᱢᱤᱫᱴᱟᱝ ᱧᱮᱞᱚᱜ ᱠᱟᱱ ᱫᱚ?" ᱛᱟᱭᱚᱢ ᱵᱟᱹᱛᱤ ᱥᱮᱫ ᱦᱚᱲ ᱠᱚ ᱦᱤᱡᱩᱜᱼᱟ᱾ ᱟᱨ ᱮᱦᱚᱵ ᱨᱮ ᱟᱢ ᱵᱟᱨ ᱦᱚᱲ ᱜᱮ ᱚᱱᱟ ᱟᱹᱛᱩ ᱠᱷᱚᱱ ᱧᱟᱢ ᱚᱰᱚᱠ ᱠᱤᱱ ᱢᱮ, ᱢᱤᱫᱴᱟᱝ ᱠᱚᱲᱟ ᱟᱨ ᱢᱤᱫᱴᱟᱝ ᱠᱩᱲᱤ, ᱚᱞᱚᱜ ᱯᱟᱲᱦᱟᱜ ᱠᱤᱱ, ᱟᱨ ᱩᱱᱠᱤᱱ ᱵᱩᱡᱷᱟᱹᱣ ᱠᱤᱱ ᱢᱮ ᱡᱮ ᱟᱯᱮ ᱟᱹᱛᱩ ᱫᱚ ᱧᱩᱛ ᱜᱮᱭᱟ, ᱟᱯᱮ ᱡᱮᱛᱮ ᱯᱮ ᱜᱩᱡᱩᱜᱼᱟ, ᱡᱮᱛᱮᱭᱟᱜ ᱯᱮ ᱨᱮᱡ ᱚᱪᱚᱜᱼᱟ᱾ ᱫᱮᱞᱟ ᱵᱚᱱ, ᱤᱧ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱤᱧ ᱦᱮᱡ ᱟᱠᱟᱱᱟ ᱟᱯᱮ ᱢᱟᱨᱥᱟᱞ ᱞᱟᱹᱜᱤᱫ, ᱟᱯᱮ ᱜᱚᱲᱚ ᱞᱟᱹᱜᱤᱫ᱾ ᱞᱮᱠᱤᱱ ᱟᱯᱮ ᱟᱹᱛᱩ ᱢᱟᱨᱥᱟᱞ ᱞᱟᱹᱜᱤᱫ ᱟᱹᱵᱤᱱ ᱵᱟᱨ ᱦᱚᱲ, ᱢᱤᱫᱴᱟᱝ ᱠᱚᱲᱟ ᱟᱨ ᱠᱩᱲᱤ, ᱢᱳᱢᱵᱟᱛᱤ ᱞᱮᱠᱟ ᱱᱚᱰᱮ ᱡᱮᱨᱮᱫᱚᱜ ᱵᱤᱱ, ᱢᱟᱨᱥᱟᱞ ᱟᱵᱚ᱾ ᱟᱨ ᱩᱱᱠᱤᱱ ᱵᱮᱥ ᱥᱟᱺᱦᱤᱡ ᱯᱮ ᱵᱩᱡᱷᱟᱹᱣ ᱞᱮᱠᱤᱱ ᱠᱷᱟᱱ, ᱩᱱᱠᱩ ᱢᱟᱫᱽᱫᱷᱚᱢ ᱛᱮᱜᱮ ᱠᱟᱹᱡ ᱠᱟᱹᱡ ᱛᱮ ᱡᱮᱛᱮ ᱟᱹᱫᱤᱵᱟᱹᱥᱤ ᱯᱚᱨᱤᱵᱟᱨ ᱯᱮ ᱵᱩᱡᱷᱟᱹᱣ ᱠᱚᱣᱟ᱾ ᱟᱨ ᱡᱮᱛᱮ ᱦᱚᱲ ᱟᱵᱚ ᱟᱯᱮ ᱢᱤᱢᱤᱫᱴᱟᱝ ᱟᱹᱛᱩ ᱡᱤᱢᱟᱹ ᱦᱟᱛᱟᱣ ᱠᱟᱛᱮ ᱢᱤᱫ ᱢᱟᱹᱦᱱᱟᱹ ᱠᱚᱢ ᱥᱮ ᱠᱚᱢ ᱫᱤᱱ ᱥᱮᱱᱚᱜ ᱫᱚᱨᱠᱟᱨ, 1 ᱢᱟᱹᱦᱱᱟᱹ᱾ ᱟᱨ ᱥᱚᱵ ᱯᱚᱨᱤᱵᱟᱨ ᱥᱮ ᱵᱟᱛ ᱠᱟᱨᱱᱟ ᱪᱟᱦᱤᱭᱮ ᱠᱤ ᱦᱟᱥᱟ ᱵᱷᱟᱥᱟ ᱡᱟᱹᱛᱤ ᱫᱷᱚᱨᱚᱢ ᱠᱚ ᱵᱟᱪᱟᱱᱟ ᱦᱳᱜᱟ, ᱮᱠᱛᱟ ᱵᱟᱱᱟᱱᱟ ᱦᱳᱜᱟ, ᱥᱟᱞᱠᱷᱟᱱ ᱢᱩᱨᱢᱩ ᱥᱮᱸᱜᱮᱞ ᱚᱵᱷᱤᱭᱟᱱ ᱠᱚ ᱥᱟᱛᱷ ᱫᱮᱱᱟ ᱦᱳᱜᱟ᱾ ᱵᱟᱦ, ᱛᱟᱞᱤ ᱯᱮ ᱢᱟᱨᱟᱣ ᱠᱮᱜᱼᱟ, ᱤᱧ ᱦᱚᱸ ᱛᱟᱞᱤᱧ ᱢᱟᱨᱟᱣ ᱠᱮᱜᱼᱟ᱾ ᱛᱚ ᱢᱤᱫᱴᱟᱝ ᱟᱹᱛᱩ ᱨᱮᱭᱟᱜ ᱡᱤᱢᱟᱹ ᱯᱮ ᱦᱟᱛᱟᱣ ᱫᱟᱲᱮᱭᱟᱜᱼᱟ ᱛᱚ? ᱵᱷᱮᱨᱤ ᱜᱩᱰ᱾ ᱛᱚ ᱱᱚᱣᱟ ᱯᱮᱭᱟ ᱵᱚ ᱠᱟᱹᱢᱤ ᱞᱮᱠᱷᱟᱱ ᱠᱤᱥᱟᱱᱜᱚᱸᱡᱽ ᱡᱤᱞᱟᱹ ᱨᱮ ᱯᱚᱨᱤᱵᱚᱨᱛᱚᱱ ᱦᱤᱡᱩᱜᱼᱟ᱾ ᱯᱟᱹᱦᱤᱞᱟ ᱠᱟᱹᱢᱤ, ᱢᱟᱹᱡᱷᱤ ᱵᱟᱵᱟ ᱵᱚ ᱵᱩᱡᱷᱟᱹᱣᱟᱭᱟ, ᱵᱟᱠᱷᱟᱱ ᱵᱚ ᱵᱚᱫᱚᱞᱮᱭᱟ᱾ ᱫᱩᱥᱨᱟ ᱠᱟᱹᱢᱤ, ᱥᱮᱸᱜᱮᱞ ᱥᱮᱱᱟ, ᱟᱢ ᱴᱷᱤᱠᱟᱹ ᱦᱚᱪᱚᱜ ᱢᱮ, ᱤᱧ ᱥᱮᱱᱟ ᱠᱟᱹᱱᱟᱹᱧ᱾ ᱦᱚᱲ ᱠᱚ ᱴᱷᱤᱠᱟᱹ ᱢᱮᱢᱟ, ᱡᱮᱭᱥᱮ ᱥᱮᱱᱟ, ᱰᱨᱮᱥ ᱠᱚ ᱞᱟᱜᱟᱣᱟ, ᱴᱳᱯᱤ, ᱵᱟᱱᱫᱩᱠ, ᱨᱟᱭᱯᱷᱟᱞ ᱠᱚ ᱥᱟᱵᱟ, ᱢᱟᱱᱮ ᱥᱮᱱᱟ ᱦᱟᱭ᱾ ᱛᱚ ᱟᱹᱫᱤᱵᱟᱹᱥᱤ ᱥᱮᱸᱜᱮᱞ ᱥᱮᱱᱟ ᱦᱚᱸ ᱟᱢᱟᱜ ᱵᱤᱪᱟᱹᱨ ᱛᱮ, ᱟᱢᱟᱜ ᱠᱟᱹᱢᱤ ᱛᱮ, ᱟᱢᱟᱜ ᱨᱚᱲ ᱛᱮ, ᱟᱢᱟᱜ ᱛᱟᱲᱟᱢ ᱛᱮ ᱦᱚᱲ ᱠᱚ ᱴᱷᱤᱠᱟᱹ ᱢᱮᱢᱟ᱾ ᱟᱨ ᱛᱮᱥᱟᱨ ᱫᱚ ᱡᱮᱛᱮ ᱦᱚᱲ ᱢᱤᱫᱴᱟᱝ ᱟᱹᱛᱩ ᱨᱮᱭᱟᱜ ᱡᱤᱢᱟᱹ ᱵᱚ ᱦᱟᱛᱟᱣᱟ᱾ ᱢᱚᱦᱤᱞᱟ ᱠᱚᱦᱚᱸ ᱡᱟᱦᱟᱸ ᱢᱤᱫᱴᱟᱝ ᱟᱹᱛᱩ ᱨᱮᱭᱟᱜ ᱡᱤᱢᱟᱹ ᱦᱟᱛᱟᱣ ᱯᱮ, ᱟᱨ ᱚᱱᱟ ᱟᱹᱛᱩ ᱨᱮᱱ ᱢᱚᱦᱤᱞᱟ ᱠᱚ ᱥᱟᱞᱟᱜ ᱜᱟᱞᱢᱟᱨᱟᱣ ᱮᱦᱚᱵ ᱯᱮ᱾ ᱥᱴᱩᱰᱮᱱᱴ ᱦᱚᱸ ᱡᱤᱢᱟᱹ ᱦᱟᱛᱟᱣ ᱯᱮ, ᱟᱨ ᱚᱱᱟ ᱟᱹᱛᱩ ᱨᱮᱱ ᱥᱴᱩᱰᱮᱱᱴ ᱥᱟᱞᱟᱜ ᱜᱟᱞᱢᱟᱨᱟᱣ ᱮᱦᱚᱵ ᱯᱮ᱾ ᱛᱚ ᱱᱚᱣᱟ ᱯᱮᱭᱟ ᱠᱟᱹᱢᱤ ᱵᱚ ᱠᱟᱹᱢᱤᱭᱟ᱾ ᱟᱨ ᱱᱚᱣᱟ ᱯᱮᱭᱟ ᱯᱮ ᱠᱟᱹᱢᱤ ᱞᱮᱠᱷᱟᱱ ᱟᱵᱚ ᱟᱹᱫᱤᱵᱟᱹᱥᱤ ᱟᱹᱛᱩ ᱟᱹᱛᱩ ᱨᱮᱵᱚ ᱡᱟᱜᱽᱣᱟᱨ ᱠᱚᱣᱟ᱾ ᱱᱤᱛ ᱫᱚ ᱟᱹᱛᱩ ᱨᱤᱱ ᱦᱚᱲ ᱫᱚ ᱜᱚᱡ ᱦᱚᱲ ᱞᱮᱠᱟ ᱢᱮᱱᱟᱜ ᱠᱚᱣᱟ, ᱪᱤᱞᱤ ᱦᱚᱸ ᱵᱟᱠᱚ ᱡᱟᱜᱽᱣᱟᱨᱮᱫ ᱠᱚᱣᱟ᱾ ᱟᱵᱚ ᱛᱟᱞᱟᱨᱮ ᱟᱹᱰᱤᱜᱟᱱ ᱯᱟᱨᱴᱤ ᱢᱮᱱᱟᱜᱼᱟ᱾ ᱯᱟᱨᱴᱤ ᱢᱮᱱᱟᱜᱼᱟ ᱪᱮ ᱵᱟᱝᱜᱮ? ᱵᱤᱡᱮᱯᱤ, ᱠᱚᱝᱜᱨᱮᱥ, ᱡᱚᱱᱛᱟ ᱫᱚᱞ ᱤᱭᱩᱱᱟᱭᱴᱮᱰ, ᱞᱟᱞᱩ ᱯᱟᱨᱴᱤ ᱟᱨ ᱮᱢᱟᱱ ᱛᱤᱱ ᱯᱟᱨᱴᱤ᱾ ᱱᱩᱠᱩ ᱯᱟᱨᱴᱤ ᱠᱚ ᱟᱹᱫᱤᱵᱟᱹᱥᱤ ᱡᱩᱢᱤᱫᱚᱜ ᱯᱮ, ᱡᱟᱜᱽᱣᱟᱨᱚᱜ ᱯᱮ, ᱦᱟᱥᱟ ᱵᱷᱟᱥᱟ ᱵᱟᱧᱪᱟᱣ ᱯᱮ, ᱱᱚᱝᱠᱟᱱᱟᱜ ᱠᱚ ᱨᱚᱲᱮᱜᱼᱟ? ᱵᱟᱠᱚ ᱨᱚᱲᱟ, ᱠᱷᱟᱹᱞᱤ ᱵᱷᱳᱴ ᱫᱚ, ᱟᱨ ᱵᱷᱳᱴ ᱠᱮ ᱵᱟᱫᱞᱮ ᱦᱟᱸᱰᱤᱭᱟ ᱞᱚ, कुछ पैसा लो। तो कोई पार्टी हम लोग को नहीं बचाएगा, खुद हम लोग को बचना होगा। दूसरा, ᱟᱹᱰᱤᱜᱟᱱ ᱟᱹᱫᱤᱵᱟᱹᱥᱤ ᱥᱚᱝᱜᱚᱴᱷᱚᱱ ᱦᱚᱸ ᱢᱮᱱᱟᱜ ᱠᱚᱣᱟ, ᱟᱹᱭᱩᱨᱤᱭᱟᱹ ᱦᱚᱸ ᱢᱮᱱᱟᱜ ᱠᱚᱣᱟ, वो लोग भी ये सब काम नहीं करता है। जितना आदिवासी संगठन है, नाचो, गाओ, खाओ, पियो, पिकनिक मनाओ, टाइम पास करता है। ᱟᱵᱚ ᱛᱟᱞᱟᱨᱮ ᱟᱹᱰᱤᱜᱟᱱ ᱱᱚᱠᱨᱤ ᱣᱟᱞᱟ ᱦᱚᱲ ᱢᱮᱱᱟᱜ ᱠᱚᱣᱟ, ᱢᱮᱱᱟᱜ ᱠᱚᱣᱟ ᱪᱮ ᱵᱟᱝᱜᱮ? ᱰᱟᱠᱛᱟᱨ, ᱤᱧᱡᱤᱱᱤᱭᱟᱨ ᱦᱚᱸ ᱢᱮᱱᱟᱜ ᱠᱚᱣᱟ᱾ ये लोग आदिवासी को बचाने का बात बोलता है? नहीं बोलता है। चंदा मांगने से भी नहीं देता है। पौरा खूब पीता है नौकरी वाला, और ᱥᱤᱢ ᱡᱤᱞ भी खाता है, लेकिन ᱥᱚᱢᱟᱡᱽ ᱵᱚ ᱵᱟᱧᱪᱟᱣᱟ, इसमें मदद नहीं करता है। ᱛᱚ ᱱᱚᱜᱼᱚᱭ ᱤᱧᱟᱹᱜ ᱠᱟᱛᱷᱟ ᱯᱮ ᱟᱸᱡᱚᱢ ᱠᱮᱜᱼᱟ᱾ ᱟᱨ 8 ᱱᱚᱵᱷᱮᱢᱵᱚᱨ 2023 ᱛᱟᱹᱨᱤᱠᱷ ᱨᱟᱸᱪᱤ ᱪᱚᱞᱚ᱾ ᱪᱮᱫ ᱞᱟᱹᱜᱤᱫ? ᱥᱟᱨᱱᱟ ᱫᱷᱚᱨᱚᱢ ᱵᱟᱧᱪᱟᱣ ᱞᱟᱹᱜᱤᱫ᱾ ᱟᱫᱚ ᱫᱮᱥ ᱟᱨ ᱵᱤᱫᱮᱥ ᱠᱷᱚᱡ ᱟᱵᱚ ᱞᱟᱠᱷ ᱞᱟᱠᱷ ᱦᱚᱲ ᱚᱸᱰᱮ ᱡᱟᱣᱨᱟ ᱠᱟᱛᱮ ᱨᱟᱥᱴᱨᱚᱯᱚᱛᱤ ᱫᱨᱚᱯᱚᱫᱤ ᱢᱩᱨᱢᱩ ᱟᱨ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱱᱩᱠᱤᱱ ᱴᱷᱮᱱ ᱨᱟᱸᱪᱤ ᱠᱷᱚᱡ ᱟᱣᱟᱡᱽ ᱵᱚ ᱵᱷᱮᱡᱟᱭᱟ ᱡᱮ ᱥᱟᱨᱱᱟ ᱫᱷᱚᱨᱚᱢ ᱠᱳᱰ ᱫᱚ, तब आदिवासी वोट देगा। ठीक होगा कि नहीं? माने हम लोग को धर्म दो, हम वोट देंगे, और नहीं दोगे तो हम भी नहीं देंगे। ᱛᱚ ᱱᱚᱣᱟ ᱞᱟᱹᱜᱤᱫ ᱨᱟᱸᱪᱤ ᱪᱚᱞᱚ, ᱟᱨ ᱡᱟᱦᱟᱸᱭ ᱠᱚ ᱱᱤᱛ ᱫᱚ ᱟᱹᱛᱩ ᱟᱹᱛᱩ ᱠᱷᱚᱡ ᱟᱯᱮ ᱟᱹᱛᱩ ᱡᱤᱢᱟᱹ ᱦᱟᱛᱟᱣ ᱯᱮ᱾ ᱱᱤᱛ ᱠᱷᱚᱡ ᱟᱹᱛᱩ ᱨᱤᱱ ᱦᱚᱲ ᱪᱟᱸᱫᱟ ᱡᱟᱣᱨᱟ ᱦᱚᱪᱚ ᱠᱚᱯᱮ ᱟᱠᱚ ᱴᱷᱮᱱ ᱜᱮ, ᱜᱟᱹᱰᱤ ᱠᱚ ᱨᱤᱡᱟᱨᱵᱷ ᱢᱟ, ᱡᱷᱟᱸᱰᱟ ᱠᱚ ᱞᱟᱜᱟᱣ ᱢᱟ, ᱥᱟᱨᱱᱟ ᱡᱷᱟᱸᱰᱟ, ᱟᱹᱛᱩ ᱨᱮᱭᱟᱜ ᱦᱚᱸ ᱵᱮᱱᱟᱨ ᱠᱚ ᱪᱷᱟᱯᱟᱭ ᱢᱟ, ᱟᱨ ᱟᱹᱰᱤᱜᱟᱱ ᱜᱟᱹᱰᱤ ᱜᱷᱚᱲᱟ ᱛᱮᱦᱚᱸ ᱛᱚ ᱨᱟᱸᱪᱤ ᱠᱚ ᱥᱮᱱ ᱫᱟᱲᱮᱭᱟᱜᱼᱟ᱾ ᱤᱱᱟᱹᱠᱷᱟᱱ ᱠᱤᱥᱟᱱᱜᱚᱸᱡᱽ ᱠᱷᱚᱡ मान लिया 250 गांव है, 100 भी गाड़ी चला गया तो रास्ता में सब लोग देखेगा कि बाप रे, ᱥᱟᱨᱱᱟ ᱫᱷᱚᱨᱚᱢ ᱨᱮᱭᱟᱜ ᱜᱟᱹᱰᱤ ᱥᱮᱱᱚᱜ ᱠᱟᱱᱟ, ᱩᱱᱟᱹᱜ ᱡᱟᱹᱯᱤᱫ ᱟᱠᱟᱫ ᱠᱚᱦᱚᱸ ᱠᱚ ᱵᱮᱨᱮᱫ ᱩᱛᱟᱹᱨᱚᱜᱼᱟ᱾ ᱟᱨ ᱱᱤᱛ ᱠᱷᱚᱡ ᱱᱚᱣᱟ ᱪᱟᱸᱫᱟᱭᱟᱯᱮ, ᱜᱟᱹᱰᱤ ᱯᱮ ᱨᱤᱡᱟᱨᱵᱷᱟ, ᱥᱮᱱᱚᱜ ᱯᱮ ᱥᱟᱯᱲᱟᱜᱼᱟ, ᱛᱚ ᱱᱚᱣᱟ ᱦᱩᱭ ᱫᱟᱲᱮᱭᱟᱜᱼᱟ ᱪᱮ ᱵᱟᱭ ᱦᱩᱭᱩᱜᱼᱟ? हो सकता है᱾ ᱚᱠᱟ ᱢᱮᱞᱟ ᱫᱟᱬᱟᱱ, ᱯᱟᱛᱟ ᱫᱟᱬᱟᱱ, ᱰᱨᱟᱢᱟ ᱧᱮᱞ ᱢᱟ ᱪᱟᱸᱫᱟ ᱠᱟᱛᱮ ᱯᱮ ᱥᱮᱱᱚᱜ ᱠᱟᱱᱟ, जाता है कि नहीं? तो अपना धर्म बचाने के लिए भी जाना है। ᱛᱚ ᱢᱟ ᱟᱯᱮ ᱡᱟᱦᱟᱸ ᱛᱤᱱᱟᱹᱜ ᱯᱮ ᱦᱮᱡ ᱮᱱᱟ, ᱛᱮᱦᱮᱧᱟᱜ ᱢᱤᱴᱤᱝ ᱯᱮ ᱥᱟᱯᱲᱟᱣ ᱠᱮᱜᱼᱟ, ᱟᱨ ᱱᱚᱣᱟ ᱥᱟᱯᱲᱟᱣ ᱞᱟᱹᱜᱤᱫ ᱟᱯᱮ ᱠᱚ ᱥᱟᱱᱟᱢ ᱠᱚᱜᱮ ᱤᱧ ᱥᱮᱫ ᱠᱷᱚᱡ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱫᱚ ᱟᱯᱮ ᱤᱧᱤᱧ ᱠᱩᱞᱤ ᱯᱮᱭᱟ, ᱟᱵᱚ ᱡᱮᱛᱮ ᱦᱚᱲ ᱵᱚ ᱡᱟᱜᱽᱣᱟᱨ ᱠᱚᱣᱟ, ᱟᱹᱛᱩ ᱟᱹᱛᱩ ᱨᱤᱱ ᱦᱚᱲ ᱵᱚ ᱡᱩᱢᱤᱫ ᱠᱚᱣᱟ, ᱢᱟᱹᱡᱷᱤ ᱵᱟᱵᱟ ᱠᱚᱵᱚ ᱴᱨᱮᱱᱤᱝ ᱠᱚᱣᱟ, ᱵᱟᱠᱷᱟᱱ ᱵᱚ ᱵᱚᱫᱚᱞ ᱠᱚᱣᱟ, ᱤᱱᱟᱹᱠᱷᱟᱱ ᱱᱚᱣᱟ ᱵᱚ ᱡᱤᱛᱠᱟᱹᱨᱚᱜᱼᱟ ᱪᱮ ᱵᱟᱝᱜᱮ? ᱡᱤᱛᱠᱟᱹᱨ ᱫᱟᱲᱮᱭᱟᱜᱼᱟ ᱛᱚ ᱵᱚ? ᱟᱵᱚ ᱛᱟᱞᱟ ᱨᱮᱜᱮ ᱛᱚ ᱟᱵᱚᱨᱤᱱ ᱦᱚᱲ ᱟᱹᱛᱩ ᱨᱮ ᱢᱮᱱᱟᱜ ᱠᱚᱣᱟ, ᱩᱱᱠᱩ ᱵᱚ ᱵᱩᱡᱷᱟᱹᱣ ᱠᱚᱣᱟ᱾ ᱟᱨᱮ, ᱟᱯᱱᱟ ᱟᱯᱱᱤ ᱢᱟ ᱡᱤᱣᱤᱫ ᱢᱮᱱᱟᱜ ᱵᱚᱱ ᱜᱮᱭᱟ, ᱞᱮᱠᱤᱱ ᱡᱮᱛᱮ ᱦᱚᱲ ᱡᱤᱣᱤᱫ ᱵᱚ ᱛᱟᱦᱮᱱ ᱢᱟ, ᱡᱮᱛᱮ ᱦᱚᱲ ᱞᱟᱹᱜᱤᱫ ᱫᱷᱚᱨᱚᱢ ᱛᱟᱦᱮᱱ ᱢᱟ, ᱤᱡᱽᱡᱚᱛ ᱛᱟᱦᱮᱱ ᱢᱟ, ᱡᱮᱛᱮᱭᱟᱜ ᱟᱵᱚᱣᱟᱜ ᱱᱮᱭᱟᱭ ᱛᱟᱦᱮᱱ ᱢᱟ, ᱤᱱᱟᱹᱠᱷᱟᱱ ᱟᱵᱚ ᱵᱚ ᱡᱤᱛᱠᱟᱹᱨᱚᱜᱼᱟ᱾ ᱟᱨ ᱡᱤᱛᱠᱟᱹᱨᱚᱜ ᱞᱟᱹᱜᱤᱫ ᱪᱷᱮ ᱴᱷᱩ ᱛᱟᱠᱟᱛ ᱟᱵᱚ ᱴᱷᱮᱱ ᱢᱮᱱᱟᱜᱼᱟ, ᱪᱷᱮ᱾ ᱚᱱᱟ ᱛᱷᱚᱲᱟᱧ ᱞᱟᱹᱭᱟ ᱟᱨ ᱠᱟᱛᱷᱟᱧ ᱢᱩᱪᱟᱹᱫᱟ ᱟᱨ ᱡᱩᱢᱤᱫ ᱵᱟᱠᱷᱮᱬᱟᱵᱚ᱾ ᱯᱟᱹᱦᱤᱞᱟ ᱛᱟᱠᱟᱛ ᱫᱚᱠᱚ ᱢᱮᱛᱟᱜᱼᱟ ᱡᱚᱱ ᱥᱚᱠᱛᱤ᱾ ᱢᱟᱱᱮ ᱵᱤᱦᱟᱨ ᱨᱮ 5,76,000 ᱦᱚᱲ ᱢᱮᱱᱟᱜ ᱯᱮᱭᱟ᱾ ᱯᱟᱴᱱᱟ ᱜᱟᱱᱫᱷᱤ ᱢᱚᱭᱫᱟᱱ ᱯᱮ ᱥᱮᱱ ᱟᱠᱟᱱ ᱠᱷᱟᱱ ᱵᱟᱯᱮ ᱥᱟᱦᱚᱵᱚᱜᱼᱟ᱾ ᱢᱮᱱᱟᱠᱚ, "ᱵᱟᱯ ᱨᱮ, ᱥᱟᱞᱟ ᱟᱹᱫᱤᱵᱟᱹᱥᱤ ᱠᱟᱦᱟᱸ ᱟ ᱜᱮᱭᱟ ᱨᱮ ᱵᱷᱟᱭ?" ᱟᱨ ᱜᱟᱱᱫᱷᱤ ᱢᱚᱭᱫᱟᱱ ᱠᱷᱚᱡ ᱟᱣᱟᱡᱽ ᱵᱚ ᱨᱟᱠᱟᱵ ᱞᱮᱠᱷᱟᱱ ᱠᱤ ᱦᱟᱢᱠᱳ ᱵᱷᱤ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱢᱟᱝᱛᱟ ᱦᱟᱭ, ᱮᱸᱰᱮᱠᱷᱟᱱ ᱥᱚᱨᱠᱟᱨᱮ ᱵᱤᱪᱟᱹᱨᱟ᱾ ᱛᱚ ᱱᱚᱣᱟ ᱜᱮ ᱠᱟᱱᱟ ᱡᱚᱱ ᱥᱚᱠᱛᱤ᱾ ᱡᱚᱱ ᱫᱚ ᱢᱮᱱᱟᱜ ᱯᱮᱭᱟ, ᱮᱠᱛᱟ ᱵᱟᱹᱱᱩᱜ ᱛᱮ ᱥᱚᱠᱛᱤ ᱵᱟᱹᱱᱩᱜᱼᱟ᱾ ᱛᱚ ᱟᱹᱛᱩ ᱟᱹᱛᱩ ᱨᱮ ᱮᱠᱛᱟ ᱵᱚ ᱵᱮᱱᱟᱣ ᱞᱮᱠᱷᱟᱱ 5,76,000 ᱦᱚᱲ ᱠᱚ ᱡᱟᱣᱨᱟᱜᱼᱟ᱾ ᱱᱚᱣᱟ ᱦᱩᱭᱱᱟ ᱡᱚᱱ ᱥᱚᱠᱛᱤ, ᱢᱟᱱᱮ ᱡᱟᱱᱛᱟ ᱦᱟᱭ, ᱮᱠᱛᱟ ᱠᱟ ᱠᱟᱢᱤ ᱦᱟᱭ᱾ ᱛᱚ ᱩᱥᱠᱳ ᱥᱟᱢᱡᱷᱟᱭᱮᱸᱜᱮ, ᱮᱠ ᱵᱟᱱᱟᱭᱮᱸᱜᱮ᱾ ᱫᱩᱥᱨᱟ ᱛᱟᱠᱟᱛ ᱫᱚ ᱫᱷᱚᱱ ᱥᱚᱠᱛᱤ᱾ 5 ᱞᱟᱠᱷ ᱦᱚᱲ ᱢᱟᱹᱦᱱᱟᱹ ᱨᱮ 10 ᱨᱩᱯᱤᱭᱟ ᱜᱮᱯᱮ ᱮᱢ ᱜᱚᱲᱚᱜᱼᱟ, ᱤᱱᱟᱹᱠᱷᱟᱱ ᱢᱟᱹᱦᱱᱟᱹ ᱨᱮ ᱵᱤᱦᱟᱨ ᱨᱮ 50 ᱞᱟᱠᱷ ᱴᱟᱠᱟ ᱡᱟᱣᱨᱟᱜᱼᱟ᱾ 5 ᱞᱟᱠᱷ ᱜᱩᱱᱟ 10 ᱢᱟᱱᱮ 50 ᱞᱟᱠᱷ᱾ 50 ᱞᱟᱠᱷ ᱴᱟᱠᱟ ᱛᱮᱢᱟ ᱯᱩᱨᱟᱹ ᱵᱤᱦᱟᱨ ᱯᱮ ᱫᱟᱹᱣᱨᱟᱭᱟ᱾ ᱜᱟᱹᱰᱤ ᱜᱷᱚᱲᱟ ᱵᱷᱟᱲᱟ ᱠᱟᱛᱮ, ᱡᱷᱟᱱᱰᱟ ᱞᱟᱜᱟᱣ ᱠᱟᱛᱮ, ᱯᱟᱢᱯᱞᱮᱴ ᱯᱳᱥᱴᱟᱨ ᱢᱤᱴᱤᱝ ᱦᱩᱭ ᱫᱟᱲᱮᱭᱟᱜᱼᱟ᱾ ᱟᱹᱰᱤᱜᱟᱱ ᱠᱚᱲᱟ ᱠᱚᱴᱷᱮᱱ ᱢᱚᱴᱚᱨ ᱥᱟᱭᱠᱮᱞ ᱢᱮᱱᱟᱜ, ᱯᱮᱴᱨᱳᱞ ᱵᱚ ᱮᱢᱟ ᱠᱚᱣᱟ, ᱡᱚᱢ ᱟᱨ ᱦᱟᱴ ᱫᱟᱬᱟᱱ ᱯᱮ, ᱦᱚᱲ ᱵᱚ ᱡᱟᱜᱣᱟᱨ ᱠᱚᱣᱟ᱾ ᱛᱚ ᱫᱷᱚᱱ ᱵᱷᱤ ᱦᱟᱭ, ᱞᱮᱠᱤᱱ ᱫᱮᱛᱟ ᱱᱟᱦᱤ ᱦᱟᱭ, ᱯᱟᱹᱣᱨᱟᱹ ᱯᱤᱛᱟ ᱦᱟᱭ᱾ ᱛᱚ ᱫᱷᱚᱱ ᱥᱚᱠᱛᱤ ᱵᱷᱤ ᱦᱟᱭ᱾ ᱛᱤᱥᱨᱟ ᱵᱷᱳᱴ ᱥᱚᱠᱛᱤ᱾ 5,76,000 ᱟᱫᱢᱤ ᱦᱟᱭ, ᱛᱚ 5,76,000 ᱵᱷᱳᱴ ᱵᱷᱤ ᱦᱟᱭ᱾ ᱵᱷᱳᱴ ᱠᱚ ᱡᱚᱫᱤ ᱦᱟᱲᱤᱭᱟ ᱫᱟᱨᱩ ᱨᱩᱯᱤᱭᱟ ᱢᱮ ᱱᱟᱦᱤ ᱵᱮᱪᱮᱜᱟ, ᱮᱠ ᱡᱟᱜᱟ ᱤᱠᱟᱴᱷᱟ ᱠᱟᱨᱮᱜᱟ, ᱡᱮᱥᱮ ᱢᱩᱥᱚᱞᱢᱟᱱ ᱞᱳᱜ ᱠᱟᱨᱛᱟ ᱦᱟᱭ᱾ ᱢᱩᱥᱚᱞᱢᱟᱱ ᱵᱷᱳᱴ ᱱᱟᱦᱤ ᱵᱮᱪᱛᱟ ᱦᱟᱭ᱾ ᱠᱭᱚ? ᱢᱩᱥᱚᱞᱢᱟᱱ ᱠᱚ ᱢᱟᱞᱩᱢ ᱦᱟᱭ, ᱵᱷᱳᱴ ᱥᱮ ᱦᱟᱢᱟᱨᱟ ᱥᱚᱢᱟᱡᱽ ᱵᱟᱪᱟᱱᱟ ᱦᱟᱭ, ᱫᱷᱚᱨᱚᱢ ᱵᱟᱪᱟᱱᱟ ᱦᱟᱭ, ᱡᱟᱛᱤ ᱵᱟᱪᱟᱱᱟ ᱦᱟᱭ᱾ ᱟᱨ ᱟᱹᱫᱤᱵᱟᱹᱥᱤ ᱠᱚ ᱛᱚ ᱫᱷᱚᱨᱚᱢ, ᱡᱟᱹᱛᱤ, ᱥᱚᱢᱟᱡᱽ ᱱᱟᱦᱤ ᱵᱟᱪᱟᱱᱟ ᱦᱟᱭ, ᱤᱥᱞᱤᱭᱮ ᱵᱷᱳᱴ ᱵᱮᱪᱛᱟ ᱦᱟᱭ᱾ ᱛᱚ ᱦᱟᱢ ᱞᱳᱜ ᱠᱮ ᱯᱟᱥ ᱵᱷᱳᱴ ᱥᱚᱠᱛᱤ ᱵᱷᱤ ᱦᱟᱭ᱾ 4 ᱱᱚᱢᱵᱚᱨ ᱦᱟᱢᱟᱨᱟ ᱫᱷᱚᱨᱚᱢ ᱥᱚᱠᱛᱤ ᱦᱟᱭ᱾ ᱫᱷᱚᱨᱚᱢ ᱵᱚ ᱧᱟᱢ ᱞᱮᱠᱷᱟᱱ ᱚᱱᱟᱛᱮ ᱡᱩᱢᱤᱫᱚᱜᱼᱟ ᱵᱚ, ᱟᱵᱚᱨᱮᱱ ᱦᱚᱲ ᱦᱟᱱᱛᱮ ᱱᱟᱛᱮ ᱵᱟᱠᱚ ᱥᱮᱱᱚᱜᱼᱟ᱾ 5 ᱱᱚᱢᱵᱚᱨ ᱦᱟᱢᱟᱨᱟ ᱵᱷᱟᱥᱟ ᱥᱚᱠᱛᱤ ᱦᱟᱭ᱾ ᱟᱥᱟᱢ ᱠᱟ ᱥᱟᱱᱛᱟᱲ ᱞᱳᱜ ᱵᱷᱟᱥᱟ ᱵᱷᱩᱞ ᱨᱟᱦᱟ ᱦᱟᱭ, ᱟᱯ ᱞᱳᱜ ᱵᱷᱤ ᱵᱷᱩᱞ ᱡᱟᱭᱮᱜᱟ᱾ ᱛᱚ ᱵᱷᱟᱥᱟ ᱢᱮ ᱛᱟᱠᱟᱛ ᱦᱟᱭ᱾ ᱟᱨ 6 ᱱᱚᱢᱵᱚᱨ ᱥᱚᱠᱛᱤ ᱦᱟᱭ ᱢᱟᱹᱡᱷᱤ ᱵᱟᱵᱟ ᱞᱳᱜ ᱠᱟ ᱥᱚᱠᱛᱤ᱾ अभी मुरुख माझी, माताल माझी का हाथ में गांव दे दिया है। माने इंजन में बैठा दिया है माताल को, तो गाड़ी चलेगा जी? नहीं चलेगा। आदिवासी गाड़ी रुका हुआ है। तो अभी गांव-गांव में पढ़ा लिखा आदमी है कि नहीं? अभी है, तो पढ़ा लिखा को रखो ना, तो माताल को क्यों रखा हुआ है? ठेपा छाप को, बोतल छाप को। तो गांव में जल्दी बैठक करो, ᱠᱚᱲᱟ ᱠᱩᱲᱤ, ᱫᱩᱲᱩᱵ ᱯᱮ ᱟᱨ ᱵᱮᱥ ᱦᱚᱲ ᱵᱟᱪᱷᱟᱣᱮ ᱯᱮ᱾ ᱟᱨ ᱩᱱᱤ ᱵᱩᱞ ᱢᱟᱛᱟᱞ ᱵᱟᱭ ᱢᱟᱱᱟᱜ ᱠᱷᱟᱱ ᱛᱟᱦᱮᱸ ᱦᱚᱪᱚᱣᱟᱭ ᱯᱮ ᱩᱱᱤ ᱫᱚ᱾ ᱟᱯᱮ ᱥᱮᱸᱜᱮᱞ ᱢᱟᱹᱡᱷᱤ ᱟᱹᱛᱩ ᱨᱮ ᱵᱮᱱᱟᱣᱮ ᱯᱮ, ᱩᱱᱤ ᱜᱮ ᱜᱚᱲᱚᱣᱟᱭ ᱯᱮ᱾ ᱛᱚ ᱡᱮᱛᱮ ᱟᱹᱛᱩ ᱨᱮ ᱚᱞᱚᱜ ᱯᱟᱲᱦᱟᱜ ᱵᱩᱡᱷᱟᱹᱜ ᱵᱟᱝ ᱵᱩᱞᱩᱜ ᱠᱚ ᱢᱟᱹᱡᱷᱤ ᱯᱮ ᱵᱮᱱᱟᱣ ᱞᱮᱠᱚ ᱠᱷᱟᱱ, ᱠᱚᱲᱟ ᱨᱮᱦᱚᱸ ᱠᱩᱲᱤ ᱨᱮᱦᱚᱸ ᱟᱹᱛᱩ ᱨᱮ ᱯᱚᱨᱤᱵᱚᱨᱛᱚᱱ ᱦᱩᱭᱩᱜᱼᱟ ᱪᱮ ᱵᱟᱝ ᱜᱮ? ᱮᱠᱫᱚᱢ ᱦᱩᱭᱩᱜᱼᱟ᱾ ᱟᱫᱚ ᱤᱧ ᱫᱚ ᱟᱹᱰᱤ ᱦᱚᱨᱚᱵᱚᱨᱚ ᱨᱮ ᱢᱤᱱᱟᱹᱧᱟ᱾ ᱦᱚᱨᱚᱵᱚᱨᱚ ᱢᱟᱱᱮ जल्दी हम जीतना चाहते हैं, जल्दी आप लोग को एकता बनाना चाहते हैं, जल्दी झारखंड राज्य में कब्जा करना चाहते हैं। सोच लो, बंगाली के लिए बंगाल, बिहारी के लिए बिहार, तो आदिवासी के लिए झारखंड बना है। और झारखंड में जितना लोहा, कोयला, सोना, चांदी है, कोई दूसरा राज्य में नहीं है। तो झारखंड राज्य में संथाल सबसे ज्यादा है। तो झारखंड राज्य ᱵᱚ ᱠᱟᱵᱽᱡᱟ ᱞᱮᱠᱷᱟᱱ ᱯᱩᱨᱟᱹ ᱵᱷᱟᱨᱚᱛ ᱵᱚ ᱠᱟᱵᱽᱡᱟ ᱫᱟᱲᱮᱭᱟᱜᱼᱟ ᱪᱮ ᱵᱟᱝ ᱜᱮ? ᱯᱩᱨᱟᱹ ᱵᱚ ᱠᱟᱵᱽᱡᱟ ᱫᱟᱲᱮᱭᱟᱜᱼᱟ᱾ ᱟᱫᱚ ᱡᱷᱟᱲᱠᱷᱚᱸᱰ ᱨᱟᱡᱽ ᱨᱮᱦᱚᱸ ᱟᱯᱮ ᱞᱮᱠᱟᱱ ᱥᱟᱱᱛᱟᱲ ᱜᱮ ᱢᱮᱱᱟᱜ ᱠᱚᱣᱟ, ᱥᱚᱠᱛᱚ ᱠᱚ ᱵᱩᱞᱩᱜᱼᱟ᱾ ᱟᱨ ᱵᱩᱞ ᱢᱟᱛᱟᱞ ᱢᱩᱨᱩᱠ ᱢᱟᱹᱡᱷᱤ ᱜᱮ ᱟᱛᱳ ᱨᱮ ᱱᱚᱣᱟ ᱵᱟᱠᱚ ᱜᱟᱞᱢᱟᱨᱟᱣ ᱠᱟᱱᱟ᱾ ᱟᱫᱚ ᱚᱸᱰᱮ ᱫᱚ ᱥᱟᱱᱛᱟᱲ ᱦᱩᱱᱟᱹᱝ ᱠᱚ ᱢᱮᱱᱟ, संताली भाषा को राजभाषा बनाओ, सरना धर्म को लागू करो, पढ़ा लिखा लोग को नौकरी दो, ठेकेदारी, दुकानदारी, बिजनेस दो, और CNT, SPT कानून लागू करो। ᱵᱤᱨᱥᱟ ᱢᱩᱱᱰᱟ, ᱥᱤᱫᱩ ᱢᱩᱨᱢᱩ ᱛᱮᱠᱚ ᱤᱝᱨᱮᱡᱽ ᱥᱟᱞᱟᱜ ᱠᱚ ᱛᱩᱯᱩᱫ ᱞᱮᱱᱟ ᱟᱨ ᱤᱝᱨᱮᱡᱽ ᱠᱚᱠᱚ ᱯᱟᱹᱰᱩ ᱞᱮᱱᱛᱮ ᱤᱝᱨᱮᱡᱽ ᱠᱚ ᱢᱮᱱ ᱠᱮᱜᱼᱟ, ᱟᱹᱫᱤᱵᱟᱹᱥᱤ ᱠᱚᱣᱟᱜ ᱦᱟᱥᱟ ᱪᱤᱞᱤ ᱦᱚᱸ ᱵᱟᱠᱚ ᱨᱮᱡ ᱫᱟᱲᱮᱭᱟᱠᱚᱣᱟ, ᱚᱱᱟ ᱨᱮᱭᱟᱜ ᱠᱟᱹᱱᱩᱱ ᱠᱚ ᱵᱮᱱᱟᱣ ᱠᱟᱫᱟ᱾ ᱱᱤᱛ ᱫᱚ ᱯᱩᱨᱟᱹ ᱦᱟᱥᱟ ᱟᱹᱫᱤᱵᱟᱹᱥᱤ ᱠᱚ ᱨᱮᱡ ᱚᱪᱚᱜ ᱠᱟᱱᱟ, ᱵᱩᱞ ᱠᱚᱜ ᱠᱟᱱᱟ ᱠᱚ, ᱡᱟᱦᱟᱸ ᱨᱮᱜᱮ ᱠᱚ ᱴᱷᱮᱯᱟᱭᱮᱜᱼᱟ᱾ ᱛᱚ ᱨᱟᱡᱽ ᱧᱟᱢ ᱠᱟᱛᱮ ᱦᱚᱸ ᱵᱚ ᱵᱮᱠᱟᱨ ᱟᱠᱟᱱᱟ᱾ ᱠᱟᱨᱚᱱ ᱫᱚ ᱟᱹᱛᱩ ᱟᱹᱛᱩ ᱨᱮ ᱦᱚᱲᱟᱜ ᱵᱩᱡᱷᱟᱹᱣ ᱵᱟᱹᱱᱩᱜᱼᱟ᱾ ᱟᱨ ᱡᱮᱛᱮ ᱟᱹᱛᱩ ᱨᱮ ᱢᱟᱹᱡᱷᱤ ᱵᱟᱵᱟ ᱫᱚ ᱨᱟᱠᱪᱷᱟᱥ ᱞᱮᱠᱟ ᱢᱮᱱᱟᱜ ᱠᱚᱣᱟ᱾ ᱱᱩᱠᱩ ᱜᱮ ᱟᱵᱚ ᱠᱚ ᱡᱚᱢ ᱵᱚ ᱠᱟᱱᱟ᱾ ᱟᱯᱮ ᱵᱤᱦᱟᱨ ᱨᱤᱱ ᱢᱟᱹᱡᱷᱤ ᱦᱚᱸᱠᱚ ᱡᱚᱢ ᱯᱮ ᱠᱟᱱᱟ, ᱡᱚᱢ ᱯᱮ ᱠᱟᱱᱟ ᱪᱮ ᱠᱚ ᱵᱟᱝ? ᱟᱨ ᱢᱤᱫ ᱦᱚᱲ ᱴᱷᱮᱱ ᱡᱮᱛᱮ ᱯᱮ ᱡᱚᱢ ᱚᱪᱚᱜ ᱠᱟᱱᱟ ᱟᱹᱛᱩ ᱨᱤᱱ ᱦᱚᱲ᱾ ᱟᱨ ᱜᱚᱴᱟ ᱵᱷᱟᱨᱚᱛ ᱨᱮ ᱤᱧ ᱜᱮ ᱱᱚᱣᱟᱧ ᱧᱮᱞ ᱧᱟᱢ ᱠᱮᱜᱼᱟ ᱡᱮ ᱟᱞᱮ ᱜᱩᱡᱩᱜ ᱨᱮᱭᱟᱜ ᱠᱟᱨᱚᱱ ᱫᱚ ᱫᱤᱠᱩ ᱫᱚᱠᱚ ᱵᱟᱝ ᱠᱟᱱᱟ᱾ ᱟᱹᱛᱩ ᱟᱹᱛᱩ ᱨᱮ ᱢᱩᱨᱩᱠ ᱢᱟᱛᱟᱞ ᱥᱚᱝᱵᱤᱫᱷᱟᱱ ᱠᱟᱹᱱᱩᱱ ᱵᱟᱝ ᱢᱟᱹᱡᱷᱤ ᱵᱟᱵᱟ ᱠᱚ, ᱱᱩᱠᱩ ᱜᱮ ᱟᱵᱚ ᱜᱩᱞᱟᱢ ᱠᱟᱛᱮ ᱠᱚ ᱫᱚᱦᱚ ᱟᱠᱟᱫ ᱵᱚᱱᱟ᱾ ᱚᱞᱚᱜ ᱯᱟᱲᱦᱟᱜ ᱦᱚᱲᱤᱧ ᱠᱩᱞᱤ ᱠᱚᱣᱟ, "ᱟᱪᱪᱷᱟ, ᱢᱟᱹᱡᱷᱤ ᱵᱟᱵᱟ ᱢᱟ ᱩᱞᱴᱟᱹ ᱯᱟᱞᱴᱟ ᱠᱟᱹᱢᱤ ᱠᱟᱱᱟ, ᱪᱮᱫᱟᱜ ᱵᱟᱯᱮ ᱵᱤᱨᱳᱫᱷᱮ ᱠᱟᱱᱟ?" ᱟᱫᱚ ᱚᱞᱚᱜ ᱯᱟᱲᱦᱟᱜ ᱱᱚᱠᱨᱤ ᱣᱟᱞᱟ ᱠᱚ ᱢᱮᱱᱟ, "ᱵᱤᱨᱳᱫᱷ ᱟᱠᱟᱫ ᱛᱮᱠᱷᱟᱱᱮᱢ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱡᱚᱦᱚᱜ ᱵᱟᱭ ᱜᱚᱲᱚᱜᱼᱟ ᱱᱟᱦᱟᱜ᱾" ᱠᱟᱛᱷᱟ ᱯᱮ ᱵᱩᱡᱷᱟᱹᱣᱮᱫᱼᱟ? ᱵᱟᱯᱮ ᱵᱩᱡᱷᱟᱹᱣ ᱞᱟᱜ? ᱟᱨᱮ, ᱵᱟᱯᱞᱟ ᱡᱚᱦᱚᱜ, ᱵᱷᱟᱸᱰᱟᱱ ᱡᱚᱦᱚᱜ, ᱪᱷᱩᱛ ᱪᱷᱟᱹᱴᱭᱟᱹᱨ ᱡᱚᱦᱚᱜ ᱢᱟᱹᱡᱷᱤ ᱟᱨ ᱱᱟᱭᱠᱮᱭᱟᱜ ᱡᱟᱹᱨᱩᱨᱟᱛ ᱯᱟᱲᱟᱜ ᱠᱟᱱᱟ ᱪᱮ ᱵᱟᱝᱜᱮ? ᱯᱟᱲᱟᱜ ᱠᱟᱱᱟ᱾ ᱟᱨ ᱩᱱᱤ ᱢᱩᱨᱩᱠ ᱢᱟᱹᱡᱷᱤᱢ ᱵᱤᱨᱳᱫᱷ ᱞᱮᱠᱷᱟᱱᱮ ᱟᱹᱲᱤᱥᱚᱜᱼᱟ, ᱟᱹᱲᱤᱥ ᱟᱠᱟᱱ ᱠᱷᱟᱱᱮ ᱰᱟᱸᱰᱚᱢ ᱢᱮᱭᱟᱭ, ᱵᱟᱠᱷᱟᱱ ᱵᱟᱯᱞᱟ ᱡᱚᱦᱚᱜ ᱵᱟᱭ ᱜᱚᱲᱚᱣᱟᱢᱟ᱾ ᱛᱚ ᱵᱚᱛᱚᱨ ᱛᱮ, ᱦᱤᱱᱫᱤ ᱛᱮᱠᱚ ᱢᱮᱱᱟ, "गधा को भी बाप बोलना पड़ेगा।" बोल रहे हो कि नहीं तुम लोग? ये लोग मांझी बाबा के नाम से गधा लोग है गांव गांव में, और तुम लोग गधा को ही बाप बोल रहे हो। हम बोल रहे हैं, एक मांझी बाबा के चलते सब गांव का आदमी क्यों मरेगा? पूरा देश का आदिवासी क्यों मरेगा? तो इस सिस्टम को ठीक करना होगा। ᱦᱤᱱᱫᱩ ᱥᱚᱢᱟᱡᱽ ᱨᱮᱦᱚᱸ ᱱᱚᱝᱠᱟ ᱛᱟᱦᱮᱸ ᱠᱟᱱᱟ, ᱥᱟᱛᱤ ᱫᱟᱦ ᱯᱨᱚᱛᱷᱟ᱾ ᱠᱚᱲᱟᱭ ᱜᱚᱡ ᱞᱮᱱᱠᱷᱟᱱ, 200 ᱥᱟᱞ ᱢᱟᱲᱟᱝ ᱨᱮᱭᱟᱜ ᱠᱟᱛᱷᱟ, ᱠᱚᱲᱟᱭ ᱜᱚᱡ ᱞᱮᱱᱠᱷᱟᱱ ᱮᱠᱥᱤᱰᱮᱱᱴ ᱛᱮ, ᱪᱮ ᱫᱟᱨᱮ ᱠᱷᱚᱡ ᱧᱩᱨ ᱠᱟᱛᱮ, ᱪᱮ ᱦᱟᱥᱯᱟᱛᱟᱞ ᱨᱮ ᱨᱩᱣᱟᱹᱜ ᱛᱮ, ᱠᱚᱲᱟᱭ ᱜᱚᱡ ᱞᱮᱱᱠᱷᱟᱱ ᱟᱡ ᱵᱟᱹᱦᱩ ᱫᱚ ᱡᱤᱣᱤᱫ ᱛᱮᱜᱮ ᱠᱚᱲᱟ ᱥᱟᱞᱟᱜ ᱠᱚ ᱨᱟᱯᱟᱜ ᱜᱚᱡᱮ ᱛᱟᱦᱮᱸᱫ᱾ ᱱᱚᱣᱟ ᱴᱷᱤᱠ ᱦᱩᱭ ᱞᱮᱱᱟ? ᱠᱚᱲᱟᱭ ᱜᱚᱡ ᱞᱮᱱᱠᱷᱟᱱ ᱟᱵᱚ ᱦᱚᱸ ᱟᱡ ᱵᱟᱹᱦᱩ ᱡᱤᱣᱤᱫ ᱛᱮᱵᱚ ᱨᱟᱯᱟᱜ ᱮᱭᱟ? ᱵᱟᱵᱚ ᱨᱟᱯᱟᱜ ᱮᱭᱟ᱾ ᱩᱱᱤᱭᱟᱜ ᱢᱟ ᱠᱳᱭ ᱫᱳᱥ ᱵᱟᱝ ᱠᱟᱱᱟ᱾ ᱮᱠᱥᱤᱰᱮᱱᱴ ᱛᱮ ᱠᱚᱲᱟᱭ ᱜᱩᱡᱩᱜᱼᱟ, ᱟᱡ ᱵᱟᱹᱦᱩ ᱫᱚ ᱪᱮᱫᱟᱜ ᱮᱢ ᱜᱚᱡᱮᱭᱟ? ᱟᱨᱦᱚᱸ ᱚᱲᱟᱜ ᱨᱮ ᱵᱟᱨᱭᱟ ᱯᱮᱭᱟ ᱦᱩᱰᱤᱧ ᱜᱤᱫᱽᱨᱟᱹ ᱢᱮᱱᱟᱜ ᱠᱚ ᱠᱷᱟᱱ, ᱟᱡ ᱵᱟᱵᱟ ᱢᱟᱠᱚ ᱟᱫ ᱠᱮᱫᱮᱭᱟ, ᱟᱡ ᱟᱭᱳ ᱪᱮ ᱜᱚᱜᱚ ᱦᱚᱸᱠᱚ ᱟᱫᱮᱭᱟ, ᱛᱚ ᱜᱤᱫᱽᱨᱟᱹ ᱫᱚ ᱚᱠᱚᱭ ᱧᱮᱞ ᱠᱚᱣᱟ? ᱞᱮᱠᱤᱱ ᱦᱤᱱᱫᱩ ᱥᱚᱢᱟᱡᱽ ᱨᱮ ᱵᱟᱝᱜᱟᱞᱤ, ᱵᱤᱦᱟᱨᱤ, ᱩᱲᱤᱭᱟᱹ ᱠᱚ ᱱᱚᱝᱠᱟ ᱠᱚ ᱠᱟᱹᱢᱤᱭᱮᱫ ᱛᱟᱦᱮᱸᱫ᱾ ᱩᱱᱠᱩ ᱛᱟᱞᱟᱨᱮ ᱢᱤᱫ ᱦᱚᱲ ᱨᱟᱡᱟ ᱨᱟᱢ ᱢᱳᱦᱚᱱ ᱨᱚᱭ ᱱᱚᱣᱟᱭ ᱵᱤᱨᱳᱫᱷ ᱠᱮᱜᱼᱟ᱾ ᱛᱚ ᱩᱱ ᱡᱚᱦᱚᱜ ᱫᱚ ᱤᱝᱨᱮᱡᱽ ᱠᱚᱣᱟᱜ ᱥᱟᱥᱚᱱ ᱛᱟᱦᱮᱸ ᱠᱟᱱᱟ᱾ ᱤᱝᱨᱮᱡᱽ ᱮ ᱵᱩᱡᱷᱟᱹᱣ ᱠᱮᱫ ᱠᱚᱣᱟ᱾ ᱤᱝᱨᱮᱡᱽ 1829 ᱥᱟᱞ ᱨᱮ ᱠᱟᱹᱱᱩᱱ ᱠᱚ ᱵᱮᱱᱟᱣ ᱠᱮᱜᱼᱟ, जो जिंदा महिला को जलाएगा, उसको फांसी लगाएगा। ᱤᱱᱟᱹ ᱠᱷᱟᱱ ᱱᱚᱣᱟ ᱥᱟᱛᱤᱫᱟᱦ ᱯᱨᱚᱛᱷᱟ ᱵᱚᱱᱫᱚᱭᱮᱱᱟ᱾ ᱛᱚ ᱟᱵᱚᱣᱟᱜ ᱥᱚᱢᱟᱡᱽ ᱨᱮ ᱱᱤᱛ ᱟᱵᱚ ᱥᱚᱢᱟᱡᱽ ᱥᱩᱫᱷᱟᱹᱨ ᱦᱚᱸ ᱞᱟᱹᱠᱛᱤᱜ ᱠᱟᱱᱟ᱾ ᱚᱱᱟᱛᱮ ᱤᱧ ᱥᱟᱸᱫᱮᱥᱤᱧ ᱮᱢ ᱟᱠᱟᱫᱼᱟ ᱡᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱨᱮ, ᱵᱚᱸᱜᱟ ᱵᱩᱨᱩ ᱨᱮ ᱦᱟᱺᱰᱤ ᱯᱟᱹᱨᱣᱟᱹ ᱪᱚᱰᱚᱨ ᱵᱚ ᱵᱚᱱᱫᱚᱭᱟ, ᱵᱮᱨᱮᱞ ᱫᱟᱜ ᱛᱮᱜᱮ ᱵᱚ ᱵᱚᱸᱜᱟ ᱵᱩᱨᱩᱭᱟ᱾ ᱤᱱᱟᱹᱠᱷᱟᱱ ᱵᱩᱞᱩᱜ ᱵᱚ ᱵᱟᱹᱜᱤᱭᱟ᱾ ᱴᱷᱤᱠᱚᱜᱼᱟ ᱪᱮ ᱵᱟᱝᱜᱮ? ᱵᱮᱨᱮᱞ ᱫᱟᱜ ᱛᱮ ᱠᱷᱚᱨᱪᱟ ᱵᱟᱹᱱᱩᱜ, ᱠᱚᱢ ᱥᱚᱢᱚᱭ ᱨᱮ ᱦᱩᱭᱩᱜᱼᱟ, ᱵᱟᱭ ᱵᱩᱵᱩᱞᱟ᱾ ᱫᱚᱥᱟᱨ, ᱰᱟᱸᱰᱚᱢ ᱠᱚ, ᱥᱟᱢᱟᱡᱤᱠ ᱵᱚᱦᱤଷ୍ᱠᱟᱨ ᱠᱚ, ᱰᱟᱹᱱ ᱧᱟᱢ, ᱵᱷᱳᱴ ᱠᱤᱨᱤᱧ ᱟᱹᱠᱷᱨᱤᱧ, ᱱᱚᱣᱟ ᱠᱚᱵᱚ ᱵᱚᱱᱫᱚᱭᱟ᱾ ᱴᱷᱤᱠᱚᱜᱼᱟ ᱪᱮ ᱵᱟᱝᱜᱮ? ᱴᱷᱤᱠᱚᱜᱼᱟ᱾ ᱟᱨ ᱥᱮᱸᱜᱮᱞ ᱯᱚᱨᱤᱵᱟᱨ ᱵᱚ ᱵᱮᱱᱟᱣ ᱠᱚᱣᱟ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ᱾ ᱟᱨ ᱨᱚᱵᱤᱵᱟᱨ ᱪᱷᱩᱴᱤ ᱫᱤᱱ ᱠᱟᱱᱟ, ᱟᱛᱩ ᱟᱛᱩ ᱨᱮ ᱡᱩᱢᱤᱫ ᱛᱷᱟᱱ ᱵᱚ ᱵᱮᱱᱟᱣᱟ᱾ ᱡᱟᱦᱮᱨ ᱛᱷᱟᱱ, ᱢᱟᱹᱡᱷᱤ ᱛᱷᱟᱱ ᱨᱮᱫᱚ ᱵᱟᱵᱚ ᱡᱩᱢᱤᱫ ᱞᱮᱱᱟ ᱵᱚᱸᱜᱟ ᱵᱩᱨᱩ ᱠᱟᱛᱮ ᱦᱚᱸ᱾ ᱡᱟᱦᱮᱨ ᱛᱷᱟᱱ, ᱢᱟᱹᱡᱷᱤ ᱛᱷᱟᱱ ᱫᱚ ᱢᱮᱱᱟᱜ ᱜᱮᱭᱟ, ᱚᱸᱰᱮ ᱫᱚ ᱨᱩᱢᱩᱜ ᱟᱨ ᱵᱩᱞᱩᱜ ᱜᱮᱠᱚ ᱪᱮᱫᱚᱜ ᱠᱟᱱᱟ᱾ ᱡᱩᱢᱤᱫᱚᱜ ᱵᱟᱵᱚ ᱪᱮᱫ ᱞᱮᱫᱟ, ᱵᱟᱠᱷᱟᱱ ᱱᱤᱛ ᱛᱮᱵᱚ ᱡᱩᱢᱤᱫ ᱠᱚᱜᱼᱟ ᱦᱩᱱᱟᱹᱝ᱾ ᱚᱱᱟᱛᱮ ᱟᱛᱩ ᱛᱟᱞᱟ ᱨᱮᱜᱮ ᱡᱩᱢᱤᱫ ᱛᱷᱟᱱ ᱵᱚ ᱵᱮᱱᱟᱣᱟ᱾ ᱫᱟᱨᱮ ᱩᱢᱩᱞ ᱨᱮ, ᱵᱟᱠᱷᱟᱱ ᱦᱩᱰᱤᱧ ᱚᱲᱟᱜ ᱴᱤᱱᱟᱹ ᱛᱮ ᱵᱮᱱᱟᱣ ᱯᱮ, ᱥᱟᱨᱱᱟ ᱡᱷᱟᱸᱰᱟ ᱚᱸᱰᱮ ᱞᱟᱜᱟᱜ ᱢᱟ᱾ ᱟᱨ ᱨᱚᱵᱤᱵᱟᱨ ᱪᱷᱩᱴᱤ ᱫᱤᱱ ᱠᱟᱱᱟ, ᱥᱮᱛᱟᱜ 8 ᱵᱟᱡᱮ ᱠᱷᱚᱡ 9 ᱵᱟᱡᱮ ᱚᱸᱰᱮ ᱵᱚ ᱡᱟᱣᱨᱟᱜᱼᱟ᱾ ᱚᱲᱟᱜ ᱨᱮᱭᱟᱜ ᱠᱟᱹᱢᱤ ᱠᱚ ᱵᱟᱹᱜᱤ ᱠᱟᱛᱮ ᱠᱚᱲᱟ ᱠᱩᱲᱤ, ᱦᱟᱲᱟᱢ ᱵᱩᱰᱷᱤ, ᱜᱤᱫᱽᱨᱟᱹ ᱯᱤᱫᱽᱨᱟᱹ, ᱟᱨ ᱡᱟᱣᱨᱟ ᱠᱟᱛᱮ ᱴᱷᱤᱠ 8 ᱵᱟᱡᱮ ᱡᱩᱢᱤᱫ ᱵᱟᱠᱷᱮᱬ ᱵᱚ ᱵᱟᱠᱷᱮᱬᱟ᱾ ᱤᱱᱟᱹ ᱛᱟᱭᱚᱢ ᱥᱩᱠ ᱫᱩᱠ ᱨᱮᱭᱟᱜ ᱵᱚ ᱜᱟᱞᱢᱟᱨᱟᱣᱟ, ᱚᱠᱚᱭ ᱠᱚ ᱨᱩᱣᱟᱹᱜ ᱠᱟᱱᱟ, ᱚᱠᱚᱭ ᱠᱚ ᱛᱷᱟᱱᱟ ᱯᱩᱞᱤᱥ, ᱚᱠᱚᱭᱟᱜ ᱥᱚᱢᱚᱥᱥᱟ ᱡᱷᱟᱢᱮᱞᱟ, ᱟᱨ ᱵᱚ ᱜᱚᱲᱚ ᱟᱠᱚᱣᱟ᱾ ᱟᱨ 9 ᱵᱟᱡᱮ ᱫᱚ ᱯᱷᱮᱨ ᱢᱤᱫ ᱫᱷᱟᱣ ᱡᱩᱢᱤᱫ ᱵᱟᱠᱷᱮᱬ ᱠᱟᱛᱮ ᱚᱲᱟᱜ ᱵᱚ ᱨᱩᱣᱟᱹᱲᱟ᱾ ᱦᱟᱨᱮᱠ ᱥᱚᱯᱛᱟᱦ ᱨᱚᱵᱤᱵᱟᱨ 1 ᱜᱷᱚᱱᱴᱟ ᱥᱚᱢᱟᱡᱽ ᱞᱟᱹᱜᱤᱫ ᱥᱚᱢᱚᱭ ᱵᱚ ᱮᱢᱟ, ᱤᱱᱟᱹᱠᱷᱟᱱ ᱯᱟᱹᱨᱠᱟᱹᱣ ᱦᱩᱭᱩᱜᱼᱟ᱾ ᱵᱟᱠᱷᱟᱱ ᱫᱚ ᱚᱲᱟᱜ ᱨᱮᱭᱟᱜ ᱠᱟᱹᱢᱤ ᱜᱮ ᱵᱟᱭ ᱪᱟᱵᱟᱜᱼᱟ᱾ ᱥᱚᱢᱟᱡᱽ ᱨᱮᱭᱟᱜ ᱠᱟᱹᱢᱤ ᱞᱟᱹᱜᱤᱫ ᱥᱚᱢᱚᱭ ᱵᱟᱭ ᱚᱰᱚᱠᱚᱜᱼᱟ, ᱯᱩᱭᱥᱟᱹ ᱢᱮᱱᱟᱜ ᱨᱮᱦᱚᱸ ᱯᱩᱭᱥᱟᱹ ᱵᱟᱭ ᱚᱰᱚᱠᱚᱜᱼᱟ᱾ ᱟᱫᱚ ᱠᱷᱨᱤᱥᱴᱟᱱ ᱠᱚᱫᱚ ᱨᱚᱵᱤᱵᱟᱨ ᱫᱟᱜᱽ ᱨᱮᱦᱚᱸᱭ ᱥᱤᱛᱩᱝ ᱨᱮᱦᱚᱸᱭ, ᱵᱟᱠᱷᱟᱱ ᱠᱷᱨᱤᱥᱴᱟᱱ ᱫᱚ ᱜᱤᱨᱡᱟᱹ ᱫᱚᱠᱚ ᱥᱮᱱᱚᱜ ᱜᱮᱭᱟ᱾ ᱥᱮᱱᱚᱜ ᱠᱟᱱᱟ ᱪᱮ ᱠᱚ ᱵᱟᱝ? ᱟᱫᱚ ᱜᱤᱨᱡᱟᱹ ᱠᱚ ᱥᱮᱱᱚᱜᱼᱟ, ᱩᱱᱤ ᱠᱤᱥᱠᱩᱭ ᱢᱮᱱ ᱠᱮᱭᱟ, "ᱛᱮᱦᱮᱧ ᱮ ᱫᱟᱜᱮᱜᱼᱟ ᱛᱚ ᱵᱟᱞᱮ ᱦᱮᱡ ᱞᱮᱱᱟ᱾" ᱠᱷᱨᱤᱥᱴᱟᱱ ᱫᱚ ᱫᱟᱜᱽ ᱨᱮᱦᱚᱸ ᱜᱤᱨᱡᱟᱹᱭ ᱥᱮᱱᱚᱜ ᱜᱮᱭᱟ, ᱥᱮᱱᱚᱜᱼᱟᱭ ᱪᱮ ᱵᱟᱝ ᱜᱮ? ᱢᱮᱱ ᱨᱮᱭᱟᱜ ᱫᱚ ᱩᱱᱠᱩᱣᱟᱜ ᱫᱚ ᱚᱱᱩᱥᱟᱥᱚᱱ ᱢᱮᱱᱟᱜᱼᱟ, ᱟᱵᱚᱣᱟᱜ ᱠᱳᱭ ᱚᱱᱩᱥᱟᱥᱚᱱ ᱵᱟᱹᱱᱩᱜᱼᱟ᱾ ᱥᱮᱱᱚᱜ ᱟᱨ ᱵᱟᱢ ᱥᱮᱱᱚᱜ, ᱦᱟᱺᱰᱤᱢ ᱧᱩ ᱠᱮᱜᱼᱟᱢ, ᱜᱚᱞᱴᱷᱟᱣ ᱮᱱᱟ᱾ ᱛᱚ ᱱᱚᱣᱟ ᱠᱚᱵᱚ ᱠᱟᱹᱢᱤᱭᱟ, ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱠᱟᱹᱢᱤ᱾ ᱥᱮᱸᱜᱮᱞ ᱥᱮᱱᱟ ᱵᱚ ᱵᱮᱱᱟᱣ ᱠᱚᱣᱟ, ᱥᱮᱸᱜᱮᱞ ᱢᱟᱹᱡᱷᱤ ᱵᱚ ᱵᱮᱱᱟᱣ ᱠᱚᱣᱟ, ᱟᱨ ᱢᱤᱢᱤᱫᱴᱟᱝ ᱱᱮᱛᱟ ᱠᱟᱨᱡᱽᱠᱟᱨᱛᱟ ᱢᱤᱢᱤᱫᱴᱟᱝ ᱟᱹᱛᱩ ᱨᱮᱭᱟᱜ ᱡᱤᱢᱟᱹ ᱵᱚ ᱦᱟᱛᱟᱣᱟ᱾ 1 ᱢᱟᱹᱦᱱᱟᱹ 2 ᱢᱟᱹᱦᱱᱟᱹ ᱵᱷᱤᱛᱟᱹᱨ ᱨᱮ ᱚᱱᱟ ᱟᱹᱛᱩ ᱨᱮ ᱥᱮᱸᱜᱮᱞ ᱵᱚ ᱡᱩᱞᱟ, ᱢᱟᱱᱮ ᱵᱟᱹᱛᱤ ᱵᱚ ᱡᱩᱞᱟ, ᱢᱟᱨᱥᱟᱞ ᱵᱚ ᱟᱹᱜᱩᱭᱟ᱾ ᱛᱚ ᱢᱟ, ᱤᱧᱟᱹᱜ ᱠᱟᱛᱷᱟ ᱠᱚᱯᱮ ᱟᱸᱡᱚᱢ ᱠᱮᱜᱼᱟ, ᱠᱟᱛᱷᱟ ᱠᱚᱯᱮ ᱠᱩᱥᱤᱭᱟᱫᱟ ᱪᱮ ᱵᱟᱝ ᱜᱮ? ᱯᱩᱨᱟᱹ ᱯᱮ ᱜᱚᱲᱚᱜᱼᱟ ᱛᱚ? ᱜᱚᱲᱚᱜ ᱯᱮ᱾ ᱟᱨ ᱫᱮᱠᱷᱚ, ᱤᱧ ᱢᱩᱪᱟᱹᱫ ᱨᱮ ᱱᱚᱣᱟᱧ ᱨᱚᱲᱟ, ᱵᱤᱥᱥᱚᱱᱟᱛᱷ ᱴᱩᱰᱩ ᱱᱩᱭ ᱠᱚᱲᱟ ᱦᱚᱲ ᱠᱟᱱᱟᱭ, ᱚᱞᱚᱜ ᱯᱟᱲᱦᱟᱜ ᱠᱟᱱ ᱜᱮᱭᱟᱭ, ᱞᱮᱠᱤᱱ ᱯᱩᱨᱟᱹ ᱵᱤᱦᱟᱨ ᱨᱤᱱᱤᱡ ᱥᱚᱵᱷᱟᱯᱚᱛᱤ ᱵᱚ ᱵᱮᱱᱟᱣ ᱟᱠᱟᱫᱮᱭᱟ᱾ ᱠᱟᱨᱚᱱ ᱱᱩᱭᱟᱜ ᱵᱩᱫᱷᱤ ᱵᱤᱪᱟᱹᱨ ᱢᱮᱱᱟᱜ, ᱱᱩᱭᱟᱜ ᱤᱪᱪᱷᱟ ᱢᱮᱱᱟᱜ᱾ ᱟᱨ ᱟᱯᱮ ᱵᱟᱰᱟᱭ ᱫᱚᱨᱠᱟᱨ, ᱱᱩᱭ ᱫᱚ ᱤᱥᱟᱹᱭ ᱦᱚᱲᱮ ᱛᱟᱦᱮᱸ ᱠᱟᱱᱟ᱾ ᱟᱵᱚᱣᱟᱜ ᱥᱟᱨᱱᱟ ᱞᱟᱹᱜᱤᱫ, ᱥᱚᱢᱟᱡᱽ ᱞᱟᱹᱜᱤᱫ ᱚᱱᱟᱭ ᱵᱟᱹᱜᱤᱭᱟᱫᱟ᱾ ᱢᱟ ᱛᱤ ᱛᱷᱟᱭᱚ ᱠᱟᱛᱮ ᱵᱚ ᱥᱟᱨᱦᱟᱣ ᱧᱚᱜᱮᱭᱟ᱾ ᱢᱟᱢᱩᱞᱤ ᱠᱟᱛᱷᱟ ᱵᱟᱝ ᱠᱟᱱᱟ᱾ ᱫᱚᱥᱟᱨ ᱨᱟᱡᱟ ᱢᱟᱨᱟᱱᱰᱤ, ᱱᱩᱭᱟᱜ ᱚᱲᱟᱜ ᱨᱮᱜᱮ ᱢᱤᱴᱤᱝ ᱵᱚ ᱮᱦᱚᱵ ᱟᱠᱟᱫ, ᱥᱮᱸᱜᱮᱞ ᱚᱵᱷᱤᱭᱟᱱ᱾ ᱚᱸᱰᱮ ᱜᱮ ᱚᱯᱷᱤᱥ, ᱚᱸᱰᱮ ᱜᱮ ᱢᱤᱴᱤᱝ, ᱚᱸᱰᱮ ᱜᱮ ᱫᱟᱠᱟ ᱡᱚᱢ, ᱟᱨ ᱡᱮᱛᱮᱭᱟᱜ ᱚᱸᱰᱮ ᱜᱮᱵᱚ ᱦᱩᱭᱮᱜᱼᱟ᱾ ᱚᱱᱠᱟ ᱜᱮ ᱢᱩᱱᱥᱤ ᱢᱩᱨᱢᱩ, ᱚᱠᱟ ᱥᱮᱫ ᱮ ᱥᱮᱱ ᱮᱱᱟ? ᱟᱭ ᱢᱩᱱᱥᱤ, ᱢᱩᱱᱥᱤ ᱢᱩᱨᱢᱩ ᱮᱠᱫᱚᱢ ᱮᱦᱚᱵ ᱠᱷᱚᱡ ᱢᱮᱱᱟᱭᱟ᱾ ᱟᱨ ᱤᱧᱤᱧ ᱟᱸᱡᱚᱢᱟ ᱱᱚᱰᱮ ᱦᱮᱡ ᱞᱮᱱᱠᱷᱟᱱ ᱢᱩᱱᱥᱤ ᱚᱲᱟᱜ ᱨᱮ ᱫᱟᱠᱟ ᱤᱥᱤᱱᱚᱜ ᱠᱟᱱᱟ ᱠᱚ ᱢᱮᱱᱟ᱾ ᱟᱨ ᱫᱟᱠᱟ ᱮᱠᱞᱟ ᱫᱚ ᱵᱟᱝᱟ, ᱮᱠᱫᱚᱢ ᱠᱷᱟᱹᱥᱤ ᱡᱤᱞ᱾ ᱛᱚ ᱢᱩᱱᱥᱤ ᱢᱩᱨᱢᱩ ᱯᱩᱨᱟᱹ ᱱᱚᱣᱟ ᱠᱟᱹᱢᱤ ᱨᱮ ᱢᱮᱱᱟᱜᱼᱟ᱾ ᱟᱨ ᱵᱟᱹᱠᱤ ᱟᱯᱮ ᱠᱚᱦᱚᱸ, ᱱᱩᱭ ᱱᱤᱛ ᱡᱚᱦᱟᱨ ᱦᱮᱢᱵᱨᱚᱢ, ᱱᱩᱭ ᱟᱵᱚᱭᱤᱡ ᱯᱩᱨᱟᱹ ᱯᱚᱱᱚᱛ ᱥᱮᱸᱜᱮᱞ ᱯᱟᱨᱜᱟᱱᱟ᱾ ᱯᱩᱨᱟᱹ ᱨᱟᱡᱽ ᱨᱤᱱᱤᱡ ᱯᱟᱨᱜᱟᱱᱟ ᱵᱚ ᱵᱮᱱᱟᱣ ᱟᱠᱟᱫᱮᱭᱟ᱾ ᱟᱨ ᱡᱩᱢ ᱢᱤᱴᱤᱝ ᱦᱩᱭᱩᱜᱼᱟ, ᱚᱱᱟᱨᱮ ᱫᱤᱱ ᱜᱮ ᱥᱟᱢᱤᱞ ᱥᱮᱛᱟᱜ ᱟᱹᱭᱩᱵ ᱮ ᱛᱟᱦᱮᱱᱟ, ᱨᱤᱯᱳᱨᱴ ᱮ ᱮᱢᱮᱜᱼᱟ᱾ ᱟᱪᱪᱷᱟ, ᱱᱚᱜᱼᱚ ᱱᱚᱝᱠᱟᱱᱟᱜ ᱯᱷᱳᱱ ᱚᱠᱚᱭ ᱠᱚᱴᱷᱮᱱ ᱢᱮᱱᱟᱜᱼᱟ? ᱡᱩᱢ ᱢᱤᱴᱤᱝ ᱦᱩᱭᱩᱜ ᱠᱟᱱᱟ ᱫᱤᱱ ᱜᱮ ᱧᱤᱫᱟᱹ 8 ᱵᱟᱡᱟ ᱠᱷᱚᱡ 10 ᱵᱟᱡᱟ᱾ ᱤᱧ